ᱪᱮᱫᱠᱟ ᱨᱮᱞᱮ ᱛᱟᱦᱮᱱᱟ, ᱤᱱᱟᱹ ᱠᱟᱹᱴᱤᱡ ᱵᱩᱫᱷᱤ ᱞᱟᱹᱭ ᱟᱞᱮ ᱯᱮ, ᱚᱠᱟ ᱨᱮᱞᱮ ᱛᱟᱦᱮᱱᱟ, ᱠᱟᱹᱴᱤᱡ ᱤᱱᱟᱹ ᱨᱮᱭᱟᱜ ᱥᱟᱦᱟᱡᱽᱡᱚ ᱞᱮ᱾ ᱫᱟᱜ ᱡᱚᱦᱚᱜ ᱫᱚ ᱱᱚᱜᱼᱚ ᱱᱚᱝᱠᱟ ᱞᱮ ᱛᱚᱯᱟᱭᱮᱱᱟ ᱟᱨ ᱱᱚᱣᱟ ᱯᱟᱨᱠᱚᱢ ᱞᱟᱛᱟᱨ ᱨᱮᱞᱮ ᱥᱩᱸᱫᱩᱡ ᱮᱱᱟ᱾ ᱚᱱᱠᱟ ᱫᱟᱠᱟ ᱴᱩᱠᱩᱡ ᱦᱚᱸ ᱤᱱᱟᱹ ᱦᱤᱞᱳᱜ ᱰᱟᱹᱝᱨᱤ ᱠᱚ ᱡᱚᱢᱟᱫ ᱞᱮᱭᱟ, ᱫᱟᱠᱟ ᱠᱚᱠᱚ ᱚᱪᱚᱜ ᱜᱤᱰᱤ ᱠᱟᱜᱼᱟ᱾ ᱫᱤᱱ ᱵᱷᱟᱨᱚᱛ ᱨᱮ ᱟᱹᱫᱤᱵᱟᱹᱥᱤ ᱱᱤᱛᱚᱜ ᱚᱱᱠᱟᱱ ᱨᱚᱰᱚᱡ ᱠᱚᱪᱞᱚᱱ ᱨᱮ ᱢᱮᱱᱟᱜ ᱵᱚᱱᱟ, ᱞᱟᱹᱭ ᱛᱮᱦᱚᱸ ᱵᱟᱝ ᱜᱟᱱᱚᱜᱼᱟ᱾ ᱜᱚᱴᱟ ᱜᱮ ᱟᱵᱚ ᱫᱚᱠᱚ ᱞᱟᱜᱟᱭᱮᱫ ᱵᱚᱱᱟ᱾ ᱚᱠᱟ ᱨᱮᱫᱚ ᱚᱲᱟᱜ ᱫᱩᱣᱟᱹᱨ ᱵᱮᱱᱟᱣ ᱴᱷᱤᱠ ᱠᱟᱛᱮᱫ ᱠᱚ ᱞᱟᱜᱟᱭᱮᱫ ᱵᱚᱱᱟ, ᱟᱨ ᱚᱠᱟ ᱨᱮᱫᱚ ᱟᱵᱚᱣᱟᱜ ᱡᱟᱦᱮᱨ ᱜᱟᱲ ᱨᱟᱹᱯᱩᱫ ᱠᱟᱛᱮᱫ ᱚᱱᱟ ᱴᱷᱟᱶ ᱠᱷᱚᱱ ᱠᱚ ᱞᱟᱜᱟᱭᱮᱫ ᱵᱚᱱᱟ, ᱡᱟᱦᱟᱸ ᱞᱮᱠᱟ ᱪᱤᱞᱤᱠ ᱫᱷᱚᱨᱟ ᱧᱮᱞᱚᱜᱼᱟ ᱪᱮ ᱡᱩᱜᱽ ᱡᱟᱦᱮᱨ ᱛᱷᱟᱱ ᱯᱟᱨᱥᱱᱟᱛᱷ ᱨᱮ ᱧᱮᱞᱚᱜᱼᱟ᱾ ᱚᱱᱠᱟᱜᱮ ᱜᱚᱴᱟ ᱯᱟᱲᱟ ᱟᱵᱚ ᱫᱚᱠᱚ ᱞᱟᱜᱟ ᱦᱚᱪᱚᱭᱮᱫ ᱵᱚᱱᱟ᱾ ᱱᱚᱜᱼᱚᱭ ᱡᱟᱦᱟᱸ ᱴᱷᱟᱶ ᱱᱤᱛᱚᱜ ᱤᱧ ᱛᱤᱸᱜᱩ ᱟᱠᱟᱱᱟ, ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱠᱮᱣᱚᱱᱡᱷᱚᱨ ᱦᱚᱱᱚᱛ ᱦᱟᱴᱚᱰᱤ ᱵᱚᱱᱚᱛ ᱨᱮᱱᱟᱜ, ᱱᱚᱣᱟ ᱫᱚ ᱦᱟᱴᱚᱰᱤ ᱛᱷᱟᱱᱟ ᱪᱮ ᱦᱟᱴᱚᱰᱤ ᱵᱞᱚᱠ ᱚᱱᱰᱚᱨ ᱨᱮ ᱢᱮᱱᱟᱜ ᱱᱚᱱᱫᱤᱯᱚᱫᱟ ᱛᱷᱟᱱᱟ᱾ ᱤᱧ ᱥᱩᱨ ᱨᱮ ᱢᱮᱱᱟᱜᱼᱟ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱱᱚᱱᱫᱤᱯᱚᱫᱟ ᱛᱷᱟᱱᱟ᱾ ᱟᱨ ᱚᱱᱟ ᱱᱚᱱᱫᱤᱯᱚᱫᱟ ᱛᱷᱟᱱᱟ ᱫᱷᱟᱨᱮ ᱨᱮᱜᱮ ᱢᱤᱫ ᱟᱹᱫᱤᱵᱟᱹᱥᱤ ᱥᱟᱱᱛᱟᱲ ᱦᱚᱲ ᱚᱲᱟᱜ ᱫᱩᱣᱟᱹᱨ ᱠᱟᱛᱮᱫ ᱫᱤᱨᱜᱷᱚ 50 ᱵᱚᱨᱥᱚ ᱦᱩᱭᱱᱟ ᱟᱠᱚᱨᱮᱱ ᱱᱚᱰᱮ ᱚᱲᱟᱜ ᱦᱚᱲ ᱥᱟᱶᱛᱮ ᱠᱚ ᱛᱟᱦᱮᱸ ᱠᱟᱱᱟ᱾ ᱱᱚᱣᱟ ᱡᱟᱦᱟᱸ ᱴᱷᱟᱶ ᱯᱮ ᱧᱮᱞᱮᱫᱼᱟ, ᱱᱚᱣᱟ ᱵᱟᱹᱞᱤ ᱠᱚ ᱢᱮᱱᱟᱜᱼᱟ, ᱪᱤᱯᱥ ᱠᱚ ᱢᱮᱱᱟᱜᱼᱟ, ᱱᱚᱣᱟ ᱴᱷᱟᱶ ᱨᱮᱜᱮ ᱚᱲᱟᱜ ᱫᱩᱣᱟᱹᱨ ᱠᱟᱛᱮᱫ ᱦᱚᱱ ᱦᱚᱯᱚᱱ ᱠᱤᱢᱤᱱ ᱟᱛᱮ ᱱᱚᱰᱮ ᱟᱹᱰᱤ ᱨᱟᱹᱥᱠᱟᱹ ᱟᱛᱮ ᱠᱚ ᱛᱟᱦᱮᱸ ᱠᱟᱱᱟ᱾ ᱟᱨ ᱫᱩᱠ ᱡᱮᱛᱮ ᱛᱤᱥ ᱠᱷᱚᱱ ᱮᱦᱚᱵ ᱮᱱᱟ, ᱚᱱᱟ ᱫᱚ ᱦᱩᱭᱩᱜ ᱠᱟᱱᱟ ᱱᱚᱜᱼᱚᱭ ᱱᱚᱣᱟ ᱡᱚᱡᱚᱢ ᱯᱟᱥᱴᱟ ᱨᱮ ᱡᱟᱦᱟᱸ ᱢᱚᱱᱫᱤᱨ ᱯᱮ ᱧᱮᱞᱮᱫ ᱛᱟᱵᱚᱱᱟ, ᱱᱚᱣᱟ ᱢᱚᱱᱫᱤᱨ ᱴᱷᱟᱶ ᱨᱮᱫᱚ ᱩᱱᱠᱤᱱ ᱚᱲᱟᱜ ᱨᱮᱱ ᱦᱚᱲ ᱠᱤᱱ ᱞᱟᱹᱭᱮᱫᱼᱟ ᱡᱮ ᱱᱚᱣᱟ ᱢᱚᱱᱫᱤᱨ ᱴᱷᱟᱶ ᱨᱮᱫᱚ ᱠᱷᱟᱹᱨᱟᱹᱭ ᱛᱟᱦᱮᱸ ᱠᱟᱱᱟ, ᱡᱮ ᱛᱤᱥ ᱠᱷᱚᱱ ᱱᱚᱣᱟ ᱢᱚᱱᱫᱤᱨ ᱱᱚᱰᱮ ᱵᱮᱱᱟᱣ ᱮᱦᱚᱵ ᱮᱱᱟ, ᱤᱱᱟᱹ ᱦᱤᱞᱳᱜ ᱠᱷᱚᱱ ᱜᱮ ᱟᱠᱚᱣᱟᱜ ᱫᱩᱠ ᱦᱟᱨᱠᱮᱛ ᱫᱚ ᱮᱦᱚᱵ ᱮᱱᱟ᱾ ᱪᱤᱠᱟᱛᱮ? ᱚᱠᱟᱨᱮ ᱟᱵᱚᱨᱮᱱ ᱟᱹᱫᱤᱵᱟᱹᱥᱤ ᱥᱟᱱᱛᱟᱲ ᱦᱚᱲ ᱢᱤᱫ ᱫᱷᱟᱣ ᱡᱟᱭᱜᱟ ᱡᱚᱢᱤᱱ ᱵᱚ ᱛᱮᱭᱟᱨ ᱴᱷᱤᱠᱟ, ᱚᱸᱰᱮ ᱜᱮ ᱫᱤᱠᱩ ᱠᱚᱣᱟᱜ ᱱᱚᱡᱚᱨ ᱪᱮ ᱩᱱᱠᱩ ᱪᱷᱟᱹᱛᱤᱠ ᱠᱚᱣᱟᱜ ᱱᱚᱡᱚᱨ ᱫᱚ ᱛᱟᱦᱮᱱᱟ, ᱚᱱᱟ ᱴᱷᱟᱶ ᱨᱮᱜᱮ ᱟᱠᱚ ᱠᱚ ᱚᱲᱟᱜ ᱫᱩᱣᱟᱹᱨᱟ᱾ ᱟᱨ ᱱᱚᱜᱼᱚᱭ ᱪᱟᱞᱟᱣᱮᱱ ᱮᱯᱨᱤᱞ 6 ᱛᱟᱹᱨᱤᱠᱷ ᱦᱤᱞᱳᱜ ᱱᱚᱣᱟ ᱴᱷᱟᱶ ᱨᱮ ᱡᱟᱦᱟᱸ ᱛᱤᱱᱟᱹᱜ ᱚᱲᱟᱜ ᱛᱟᱦᱮᱸ ᱠᱟᱱᱟ, ᱱᱚᱣᱟ ᱦᱟᱴᱚᱰᱤ ᱛᱚᱥᱤᱞ RI, ᱢᱚᱨᱮᱜᱟ RI ᱟᱨ ᱦᱟᱴᱚᱰᱤ ᱛᱚᱥᱤᱞ ᱟᱨ ᱱᱚᱣᱟ ᱱᱚᱱᱫᱤᱯᱚᱫᱟ ᱨᱮᱱ ᱛᱷᱟᱱᱟ IIC force ᱠᱚ ᱟᱛᱮ ᱵᱤᱱᱟᱹ ᱱᱳᱴᱤᱥ ᱛᱮ ᱡᱟᱦᱟᱸ ᱨᱮ ᱡᱟᱦᱟᱸ ᱛᱤᱱᱟᱹᱜ ᱮᱢ ᱡᱟᱦᱟᱸᱭ ᱵᱤᱥᱛᱷᱟᱯᱚᱱᱮᱭᱟ ᱪᱮ ᱡᱟᱦᱟᱸ ᱴᱷᱟᱶ ᱠᱷᱚᱱᱮᱢ ᱞᱟᱜᱟ ᱛᱩᱫᱮᱭᱟ, ᱩᱱᱟᱹᱜ ᱢᱤᱫ ᱪᱟᱸᱫᱚ ᱞᱟᱦᱟᱨᱮ ᱟᱡ ᱱᱤᱦᱟᱹᱛᱤ ᱱᱳᱴᱤᱥ ᱥᱮᱴᱮᱨ ᱫᱚᱨᱠᱟᱨ᱾ ᱤᱱᱟᱹ ᱱᱳᱴᱤᱥ ᱰᱮᱰᱞᱟᱭᱤᱱ ᱵᱷᱤᱛᱨᱤ ᱨᱮ ᱡᱩᱫᱤ ᱵᱟᱭ ᱥᱟᱦᱟᱭᱟ ᱟᱡᱟᱜ ᱡᱟᱭᱜᱟ ᱡᱚᱢᱤᱱ ᱪᱮ ᱚᱱᱟ ᱴᱷᱟᱶ ᱠᱷᱚᱱ, ᱮᱱᱠᱷᱟᱱ ᱡᱳᱨ ᱡᱚᱵᱚᱨᱫᱚᱥᱛ ᱯᱨᱚᱥᱟᱥᱚᱱ ᱞᱟᱜᱟᱣ ᱠᱟᱛᱮ ᱵᱤᱥᱛᱷᱟᱯᱚᱱ ᱦᱩᱭ ᱫᱟᱲᱮᱭᱟᱜᱼᱟ᱾ ᱚᱱᱟ ᱫᱚ ᱥᱚᱨᱠᱟᱨᱤ ᱡᱟᱭᱜᱟ ᱨᱮ ᱪᱮ ᱟᱨ ᱡᱟᱦᱟᱸ ᱡᱟᱭᱜᱟ ᱨᱮ ᱛᱟᱦᱮᱸ ᱠᱚᱜᱼᱟ, ᱜᱚᱵᱷᱢᱮᱱᱴᱟᱜ ᱥᱤᱥᱴᱮᱢ ᱚᱱᱠᱟ ᱢᱮᱱᱟᱜᱼᱟ, ᱥᱚᱨᱠᱟᱨᱟᱜ ᱥᱤᱥᱴᱮᱢ ᱢᱮᱱᱟᱜᱼᱟ, ᱠᱤᱱᱛᱩ ᱱᱚᱰᱮ ᱚᱱᱟ ᱥᱤᱥᱴᱮᱢ ᱵᱟᱭ ᱠᱟᱹᱢᱤ ᱞᱮᱜᱼᱟ᱾ ᱵᱤᱱᱟᱹ ᱱᱳᱴᱤᱥ ᱛᱮ ᱱᱚᱣᱟ ᱴᱷᱟᱶ ᱨᱮᱱ ᱦᱚᱲ ᱠᱚ ᱟᱨ ᱯᱨᱚᱥᱟᱥᱚᱱ, ᱢᱮᱱᱫᱚ ᱛᱚᱦᱥᱤᱞᱫᱟᱨ, RI ᱟᱨ IIC ᱠᱚ ᱱᱚᱰᱮ ᱠᱚ ᱯᱷᱳᱨᱥ ᱟᱹᱜᱩ ᱠᱟᱛᱮ ᱡᱳᱨ ᱡᱚᱵᱚᱨᱫᱚᱥᱛ ᱟᱠᱚᱣᱟᱜ ᱚᱲᱟᱜ ᱱᱚᱣᱟ ᱯᱩᱠᱷᱨᱤ ᱫᱟᱜ ᱨᱮᱠᱚ ᱞᱮᱣᱫᱟ ᱜᱤᱰᱤ ᱟᱠᱟᱫᱼᱟ᱾ ᱚᱱᱟ ᱨᱮᱭᱟᱜ ᱛᱟᱡᱟ ᱪᱤᱛᱟᱹᱨ ᱱᱚᱜᱼᱚᱭ ᱡᱟᱦᱟᱸ ᱯᱮ ᱧᱮᱞᱮᱜᱼᱟ, ᱡᱟᱦᱟᱸ ᱥᱮᱱᱮᱨ ᱠᱚ ᱛᱟᱦᱮᱸ ᱠᱟᱱᱟ, ᱵᱩᱥᱩᱵ ᱠᱚ ᱢᱮᱱᱟᱜᱼᱟ, ᱟᱡᱵᱮᱥᱴᱚᱨ ᱠᱚ ᱢᱮᱱᱟᱜᱼᱟ, ᱟᱨ ᱥᱟᱹᱵᱩᱛ ᱢᱤᱫᱴᱟᱝ ᱢᱮᱱᱟᱜᱼᱟ, ᱢᱟᱛᱠᱚᱢ ᱫᱟᱨᱮ ᱥᱩᱨ ᱨᱮ ᱚᱱᱟ ᱢᱩᱪᱟᱹᱫ ᱢᱤᱫᱴᱟᱝ ᱢᱩᱛᱩᱞ ᱠᱷᱩᱱᱴᱤ, ᱚᱱᱟ ᱠᱷᱩᱱᱴᱤ ᱡᱟᱦᱟᱸ ᱱᱤᱛᱚᱜ ᱦᱚᱸ ᱞᱟᱹᱞᱟᱹᱭ ᱠᱟᱱᱟ, ᱱᱚᱣᱟ ᱴᱷᱟᱶ ᱨᱮ ᱱᱩᱠᱩᱣᱟᱜ ᱚᱲᱟᱜ ᱫᱩᱣᱟᱹᱨ ᱛᱟᱦᱮᱸ ᱠᱟᱱᱟ᱾ ᱟᱨ ᱱᱚᱣᱟ ᱡᱟᱦᱟᱸ ᱱᱤᱛᱚᱜ ᱪᱤᱛᱟᱹᱨ ᱧᱮᱞᱚᱜ ᱠᱟᱱᱟ ᱯᱩᱠᱷᱨᱤ ᱨᱮ, ᱟᱠᱚᱣᱟᱜ ᱡᱟᱦᱟᱸ ᱛᱤᱱᱟᱹᱜ 50 ᱵᱚᱨᱥᱚ ᱱᱚᱰᱮ ᱟᱠᱚ ᱠᱚ ᱚᱲᱟᱜ ᱫᱩᱣᱟᱹᱨ ᱞᱮᱱᱟ, ᱱᱟᱞᱦᱟ ᱛᱩᱢᱟᱹᱞ ᱠᱟᱛᱮᱫ ᱢᱤᱫ ᱠᱩᱢᱵᱟᱹ ᱚᱲᱟᱜ ᱞᱮᱠᱟ ᱠᱚ ᱵᱮᱱᱟᱣᱮᱱ ᱛᱟᱦᱮᱸᱫ, ᱚᱱᱟ ᱱᱤᱛᱚᱜ ᱯᱩᱠᱷᱨᱤ ᱫᱟᱜ ᱨᱮ ᱟᱹᱛᱩᱜ ᱠᱟᱱᱟ᱾ ᱚᱱᱟ ᱠᱚ ᱤᱫᱤ ᱠᱟᱛᱮᱫ ᱵᱚᱱ ᱨᱚᱯᱚᱲᱟ᱾ ᱱᱚᱰᱮ ᱡᱟᱦᱟᱸᱭ ᱟᱭᱳ ᱦᱚᱲ ᱛᱟᱹᱠᱤᱱ ᱢᱮᱱᱟᱜ ᱠᱤᱱᱟ, ᱱᱩᱠᱤᱱ ᱜᱮ ᱱᱚᱰᱮ ᱠᱤᱱ ᱚᱲᱟᱜ ᱫᱩᱣᱟᱹᱨ ᱠᱟᱛᱮᱫ ᱠᱤᱱ ᱛᱟᱦᱮᱸ ᱠᱟᱱᱟ᱾ ᱛᱤᱱᱟᱹᱜ ᱥᱮᱨᱢᱟ ᱦᱩᱭᱱᱟ ᱟᱨ ᱟᱹᱵᱤᱱᱟᱜ ᱩᱯᱨᱩᱢ ᱢᱟᱲᱟᱝ ᱞᱟᱹᱭ ᱞᱮᱵᱤᱱ ᱱᱚᱰᱮ ᱛᱟᱦᱮᱱ? ᱟᱹᱞᱤᱧ ᱫᱚ, ᱤᱧᱤᱡ ᱦᱚᱲ ᱴᱤᱵᱷᱤᱭᱮᱱᱟ, ᱴᱤᱵᱷᱤ ᱯᱚᱨᱮ ᱫᱚ ᱛᱟᱭᱚᱢ ᱫᱚ ᱪᱮᱫ ᱦᱚᱸ ᱵᱟᱭ ᱠᱟᱹᱢᱤ ᱫᱟᱲᱮᱭᱟᱫᱟ᱾ ᱢᱮᱱᱮᱫᱼᱟᱭ, "ᱫᱮᱞᱟ ᱵᱚ ᱪᱟᱞᱟᱜ ᱟᱵᱚ, ᱤᱧᱤᱧ ᱚᱠᱟ ᱠᱚᱨᱮᱧ ᱩᱯᱨᱩᱢ ᱟᱠᱟᱱᱟ, ᱚᱱᱟ ᱠᱚᱨᱮ ᱵᱚ ᱜᱤᱫᱽᱨᱟᱹ ᱦᱟᱨᱟ ᱠᱚᱢ᱾" ᱛᱟᱭᱚᱢ ᱫᱚ ᱦᱮᱡ ᱮᱱᱟᱞᱤᱧ, ᱟᱹᱛᱩ ᱵᱷᱤᱛᱨᱤ ᱨᱮ ᱵᱷᱟᱲᱟ ᱚᱲᱟᱜ ᱤᱫᱤ ᱠᱟᱛᱮ ᱞᱤᱧ ᱛᱟᱦᱮᱸᱭᱮᱱᱟ᱾ ᱮᱱᱠᱷᱟᱡ ᱱᱟᱞᱦᱟ ᱤᱧ ᱢᱟ ᱚᱠᱟ ᱚᱠᱟ ᱦᱤᱞᱳᱜ ᱤᱧ ᱱᱟᱞᱦᱟ, ᱚᱠᱟ ᱦᱤᱞᱳᱜ ᱫᱚ ᱵᱟᱝᱟ᱾ ᱚᱱᱠᱟᱛᱮ ᱜᱩᱨᱤᱡ ᱠᱚ ᱚᱠᱚᱭᱟᱜ ᱤᱧ ᱦᱟᱹᱨᱟ, ᱚᱠᱚᱭ ᱫᱚ ᱚᱲᱟᱜ ᱤᱧ ᱜᱩᱨᱤᱡᱟ, ᱚᱠᱚᱭ ᱫᱚᱧ ᱡᱮᱨᱮᱲᱟ, ᱚᱱᱠᱟ ᱚᱱᱠᱟᱛᱮ ᱛᱟᱭᱚᱢ ᱫᱚ᱾ ᱱᱚᱰᱮ ᱫᱚ ᱛᱤᱥ ᱠᱷᱚᱱ ᱠᱩᱢᱵᱟᱹ ᱚᱲᱟᱜ ᱪᱮ ᱚᱲᱟᱜ ᱵᱮᱱᱟᱣ ᱠᱟᱛᱮ ᱛᱤᱱᱟᱹᱜ ᱫᱤᱱ ᱦᱩᱭᱱᱟ ᱵᱤᱱ ᱛᱟᱦᱮᱸᱭᱮᱱᱟ ᱵᱤᱱ? ᱚᱛᱤ ᱡᱳᱨ 50 ᱵᱚᱨᱥᱚ ᱵᱟᱝ ᱨᱮᱦᱚᱸ 40 ᱵᱚᱨᱥᱚ ᱫᱚᱞᱮ ᱛᱟᱦᱮᱸ ᱠᱟᱱᱟ᱾ ᱟᱹᱛᱩ ᱵᱷᱤᱛᱨᱤ ᱨᱮᱞᱮ ᱛᱟᱦᱮᱸ ᱠᱟᱱᱟ᱾ ᱱᱩᱠᱩ ᱜᱤᱫᱽᱨᱟᱹ ᱠᱚᱠᱚ ᱦᱟᱨᱟᱭᱮᱱᱟ, ᱦᱟᱹᱱᱤ ᱦᱟᱹᱱ ᱢᱟᱨᱟᱝ ᱤᱡ, ᱩᱱᱤ ᱢᱤᱫᱴᱟᱜ, ᱩᱱᱠᱩ ᱠᱚ ᱡᱚᱛᱚ ᱤᱧ ᱨᱮᱱ ᱜᱮ᱾ ᱮᱱᱠᱷᱟᱡ ᱫᱚ ᱤᱧᱤᱧ ᱢᱮᱛᱟ ᱠᱚ ᱠᱟᱱᱟ, "ᱪᱮᱫ ᱤᱧ ᱪᱤᱠᱟᱹᱭᱟ, ᱵᱷᱟᱲᱟ ᱵᱟᱹᱧ ᱮᱢ ᱫᱟᱲᱮᱭᱟᱜ ᱠᱟᱱᱟ᱾" ᱢᱤᱛᱟᱹᱧ ᱠᱟᱱᱟ ᱠᱚ, "ᱱᱚᱣᱟ ᱡᱟᱭᱜᱟ ᱨᱮ ᱟᱞᱮ ᱞᱮ ᱞᱟᱹᱭᱟᱢ ᱠᱟᱱᱟ, ᱱᱚᱰᱮ ᱠᱩᱢᱵᱟᱹᱭ ᱢᱮ᱾" ᱢᱟᱱᱮ ᱱᱚᱣᱟ ᱴᱚᱴᱷᱟ ᱨᱮᱱ ᱦᱚᱲ ᱜᱮᱠᱚ ᱞᱟᱹᱭᱟᱫ ᱵᱤᱱᱟ, ᱱᱚᱣᱟ ᱡᱟᱭᱜᱟ ᱨᱮ ᱟᱹᱵᱤᱱ ᱠᱚ ᱫᱮᱠᱷᱟᱫ ᱵᱤᱱᱟ, ᱱᱚᱣᱟ ᱡᱟᱭᱜᱟ ᱨᱮ ᱚᱲᱟᱜ ᱫᱩᱣᱟᱹᱨ ᱠᱟᱛᱮ ᱛᱟᱦᱮᱱ ᱵᱤᱱ᱾ ᱠᱩᱢᱵᱟᱹᱭ ᱵᱤᱱ, ᱟᱨ ᱦᱚᱲᱟᱜ ᱠᱟᱛᱷᱟ ᱫᱚ ᱟᱞᱚᱵᱤᱱ ᱟᱸᱡᱚᱢᱟ᱾ ᱵᱷᱟᱲᱟ ᱵᱟᱢ ᱮᱢ ᱫᱟᱲᱮᱭᱟᱜᱼᱟ, ᱜᱤᱫᱽᱨᱟᱹ ᱪᱮᱫ ᱞᱮᱠᱟᱛᱮᱢ ᱦᱟᱨᱟ ᱠᱚᱣᱟ? ᱠᱟᱹᱴᱤᱡ ᱜᱮᱭᱟ ᱠᱚ, ᱜᱤᱫᱽᱨᱟᱹ ᱠᱚ ᱦᱟᱨᱟ ᱞᱮᱱᱠᱷᱟᱡ ᱢᱤᱫ ᱫᱤᱱ ᱵᱟᱝ ᱢᱤᱫ ᱫᱤᱱ ᱠᱚ ᱚᱲᱟᱜᱟ, ᱟᱞᱚᱢ ᱪᱤᱱᱛᱟᱹᱭᱟ᱾ ᱟᱨ ᱱᱚᱰᱮ ᱜᱮ ᱛᱟᱦᱮᱱ ᱯᱮ ᱠᱩᱢᱵᱟᱹ ᱵᱮᱱᱟᱣ ᱠᱟᱛᱮ᱾ ᱮᱢᱟᱜ ᱞᱮᱭᱟ ᱠᱚ, ᱟᱨ ᱠᱚ ᱢᱮᱛᱟᱜ ᱞᱮᱭᱟ ᱯᱚᱧᱪᱟᱭᱮᱛ ᱨᱮ ᱛᱤᱱᱟᱹᱜ ᱫᱟᱨᱮ ᱠᱚᱞᱮ ᱨᱚᱦᱚᱭ ᱟᱠᱟᱜᱼᱟ, ᱚᱲᱟᱜ ᱡᱚᱜ ᱠᱚ, ᱦᱚᱲ ᱵᱟᱞᱮ ᱧᱟᱢ ᱫᱟᱲᱮᱭᱟᱠᱚᱣᱟ, ᱟᱢ ᱚᱱᱟ ᱥᱮᱛᱟᱜ ᱟᱹᱭᱩᱵ ᱦᱮᱡ ᱠᱟᱛᱮ ᱫᱟᱜ ᱫᱩᱞ ᱵᱤᱱ᱾ ᱮᱱᱠᱷᱟᱡ ᱤᱧ ᱚᱠᱟ ᱦᱤᱞᱳᱜ ᱱᱟᱞᱦᱟᱧ ᱪᱟᱞᱟᱜᱼᱟ, ᱟᱡ ᱮ ᱫᱩᱞᱟ, ᱟᱡ ᱚᱠᱟ ᱦᱤᱞᱳᱜ ᱚᱠᱟ ᱥᱮᱫ ᱮ ᱪᱟᱞᱟᱜᱼᱟ, ᱤᱧᱤᱧ ᱫᱩᱞᱟ᱾ ᱚᱱᱠᱟ ᱚᱱᱠᱟᱛᱮ ᱦᱟᱱᱮ ᱫᱮᱵᱚᱫᱟᱨᱩ ᱠᱚ, ᱦᱟᱱᱮ ᱱᱩᱰᱤᱭᱟᱹ ᱫᱟᱨᱮ ᱠᱚ, ᱡᱚᱛᱚᱣᱟᱜ ᱵᱟᱜᱟᱱ ᱟᱠᱟᱱᱟ ᱚᱱᱟ ᱯᱚᱧᱪᱟᱭᱮᱛ ᱨᱮᱫᱚ, ᱤᱧ ᱜᱤᱧ ᱫᱩᱞ ᱡᱤᱣᱤᱫ ᱠᱮᱜᱼᱟ᱾ ᱞᱟᱥᱴ ᱨᱮ ᱪᱮᱫ ᱠᱚ ᱪᱤᱠᱟ ᱠᱮᱜᱼᱟ, ᱯᱚᱧᱪᱟᱭᱮᱛ ᱠᱷᱚᱡ ᱦᱚᱸᱠᱚ ᱫᱟᱞ ᱞᱟᱜᱟ ᱠᱮᱫ ᱞᱮᱭᱟ᱾ ᱢᱮᱱᱮᱫᱼᱟ ᱠᱚ, ᱱᱩᱭ ᱮᱴᱟᱜ ᱫᱤᱥᱚᱢ ᱨᱮᱱ ᱯᱚᱧᱪᱟᱭᱮᱛ ᱨᱮᱯᱮ ᱫᱚᱦᱚᱭᱟ? ᱮᱱᱠᱷᱟᱡ ᱫᱚ ᱵᱩᱜᱤᱭᱮᱱᱟ, ᱵᱮᱥ ᱮᱱᱟ᱾ ᱛᱟᱭᱚᱢ ᱫᱚ ᱠᱩᱢᱵᱟᱹ ᱠᱟᱛᱮ ᱵᱮᱥ ᱜᱮᱞᱮ ᱛᱟᱦᱮᱸᱭᱮᱱᱟ᱾ ᱠᱤᱪᱷᱩ ᱫᱤᱱ ᱯᱚᱨᱮ ᱦᱩᱭᱮᱱᱟ, ᱛᱟᱭᱚᱢ ᱫᱚᱠᱚ ᱢᱮᱱ ᱠᱮᱜᱼᱟ, ᱦᱮᱸ, ᱱᱚᱰᱮ ᱠᱷᱚᱡ ᱩᱴᱷᱟᱹᱜ ᱯᱮ᱾ ᱟᱫᱚᱧ ᱢᱮᱛᱟᱣ ᱠᱟᱱᱟ, ᱢᱟᱱᱮ ᱚᱠᱟ? ᱱᱚᱰᱮ ᱚᱲᱟᱜ ᱯᱚᱨᱮ ᱱᱟᱦᱟᱜ ᱠᱚ ᱢᱮᱛᱟᱫ ᱯᱮᱭᱟ? ᱱᱚᱰᱮ ᱚᱲᱟᱜ ᱠᱟᱛᱮ ᱟᱹᱰᱤ ᱥᱮᱨᱢᱟ ᱦᱩᱭ ᱠᱟᱛᱮ᱾ ᱦᱳᱭ᱾ ᱯᱟᱴᱟ ᱠᱚ ᱮᱢᱟᱫᱤᱧ ᱛᱟᱦᱮᱸᱫ, ᱚᱱᱟ ᱯᱟᱴᱟ ᱤᱧ ᱫᱩᱧ ᱢᱩᱨᱩᱠ ᱜᱮ ᱫᱚ᱾ ᱚᱱᱟ ᱛᱟᱭᱚᱢ ᱢᱟ ᱟᱡ ᱮ ᱪᱟᱞᱟᱣᱮᱱᱟ, ᱦᱳᱴᱮᱞ ᱨᱮ ᱛᱟᱦᱮᱸᱭᱮᱱᱟ, ᱱᱟᱞᱦᱟ ᱵᱟᱭ ᱫᱟᱲᱮᱭᱟᱜᱼᱟ᱾ ᱦᱳᱴᱮᱞ ᱨᱮ ᱵᱟᱹᱴᱤ ᱞᱚᱴᱟ ᱠᱚ ᱜᱟᱥᱟᱣ ᱵᱟᱲᱟᱭ, ᱦᱟᱱᱮ ᱤᱭᱟᱹ ᱨᱮ, ᱚᱱᱟ ᱦᱚᱸ ᱡᱟᱡᱽᱯᱩᱨ ᱡᱚᱱᱦᱟ ᱨᱮ ᱪᱮᱫ ᱱᱚᱨᱤᱭᱟ ᱦᱳᱴᱮᱞ ᱨᱮ᱾ ᱚᱸᱰᱮ ᱛᱟᱦᱮᱱᱟᱭ᱾ ᱮᱱᱠᱷᱟᱡ ᱫᱚ ᱤᱧ ᱟᱫᱚ ᱦᱤᱡᱩᱜ ᱠᱟᱱᱟ ᱥᱮ ᱱᱳᱴᱤᱥ ᱦᱮᱡ ᱮᱱᱟ, ᱢᱤᱛᱟᱹᱧ ᱠᱟᱱᱟ ᱠᱚ, "ᱪᱟᱞᱟᱜ ᱢᱮ, ᱤᱭᱟᱹ ᱯᱟᱴᱟ ᱪᱮᱢ ᱟᱯᱞᱟᱭ ᱟᱠᱟᱫ, ᱯᱟᱴᱟ ᱦᱮᱡ ᱟᱠᱟᱱᱟ, ᱪᱟᱞᱟᱜ ᱢᱮ᱾" ᱮᱱᱠᱷᱟᱡ ᱪᱟᱞᱟᱣ ᱠᱟᱛᱮ ᱩᱱᱤ ᱜᱤᱫᱽᱨᱟᱹᱧ ᱤᱫᱤ ᱞᱮᱫᱮᱭᱟ, ᱦᱟᱹᱱᱤ ᱠᱷᱚᱡ ᱟᱨᱦᱚᱸᱭ ᱠᱟᱹᱴᱤᱡ ᱜᱮᱭᱟ᱾ ᱮᱱᱠᱷᱟᱡ ᱫᱚ ᱚᱱᱟ ᱯᱟᱴᱟ ᱠᱚ ᱮᱢᱟᱫ ᱞᱤᱧᱟ, ᱦᱤᱡᱩᱜ ᱠᱟᱱᱟᱞᱤᱧ ᱮᱸᱜᱟ ᱦᱚᱯᱚᱱ, ᱥᱚᱲᱚᱠ ᱦᱚᱸᱞᱤᱧ ᱥᱮᱴᱮᱨ ᱟᱠᱟᱫᱼᱟ᱾ ᱱᱚᱰᱮ ᱠᱷᱚᱡ ᱢᱤᱫᱴᱟᱝ ᱦᱚᱲᱮ ᱪᱟᱞᱟᱣᱮᱱᱟ, ᱪᱮᱫ ᱪᱚᱭ ᱢᱮᱛᱟᱫ ᱠᱚ ᱛᱚᱦᱥᱤᱞ ᱨᱮ᱾ ᱛᱟᱭᱚᱢ ᱫᱟᱹᱲ ᱪᱟᱞᱟᱣ ᱠᱟᱛᱮ ᱠᱚ ᱢᱤᱛᱟᱹᱧ ᱠᱟᱱᱟ, "ᱨᱩᱣᱟᱹᱲ ᱢᱮ, ᱨᱩᱣᱟᱹᱲ ᱢᱮ, ᱪᱮᱫ ᱪᱤᱠᱟ ᱟᱠᱟᱱᱟ, ᱚᱱᱟ ᱛᱮᱠᱚ ᱦᱚᱦᱚᱣᱟᱢ ᱠᱟᱱᱟ᱾" ᱨᱩᱣᱟᱹᱲᱮᱱ ᱫᱩᱧ, ᱛᱟᱭᱚᱢ ᱫᱚᱠᱚ ᱢᱮᱱᱮᱫᱼᱟ, "ᱯᱟᱴᱟ ᱛᱟᱦᱮᱱᱚᱜ, ᱱᱚᱣᱟ ᱫᱚ ᱯᱟᱴᱟ ᱠᱟᱹᱴᱤᱡ ᱵᱷᱩᱞ ᱢᱮᱱᱟᱜᱼᱟ, ᱟᱨ ᱢᱤᱫ ᱫᱷᱟᱣ ᱦᱤᱡᱩᱜ ᱛᱮ ᱤᱫᱤ ᱢᱮ 15 ᱛᱟᱹᱨᱤᱠᱷ ᱨᱮ᱾" ᱚᱱᱟ ᱦᱚᱸᱧ ᱩᱭᱦᱟᱹᱨ ᱟᱠᱟᱫ ᱜᱮᱭᱟ᱾ ᱮᱱᱠᱷᱟᱱ 15 ᱛᱟᱹᱨᱤᱠᱷ ᱪᱮᱫ, ᱫᱟᱹᱲ ᱫᱟᱹᱲ ᱛᱮ, ᱫᱟᱹᱲ ᱫᱟᱹᱲ ᱛᱮ 3-4 ᱵᱚᱨᱥᱚᱧ ᱫᱟᱹᱲ ᱠᱮᱜᱼᱟ, ᱛᱟᱭᱚᱢ ᱫᱚᱧ ᱵᱷᱟᱜᱟᱣᱮᱱᱟ, ᱛᱷᱤᱨ ᱮᱱᱟᱹᱧ᱾ ᱤᱱᱟᱹ ᱠᱟᱛᱮᱫ ᱫᱚ ᱛᱟᱭᱚᱢ ᱫᱚ ᱱᱚᱰᱮ ᱵᱟᱣᱩᱱᱰᱟᱨᱤ ᱠᱚ ᱵᱮᱱᱟᱣ ᱠᱮᱜᱼᱟ᱾ ᱤᱭᱟᱹ, ᱱᱚᱰᱮ ᱦᱮᱡ ᱮᱱᱟ ᱠᱚ ᱩᱠᱤᱞ, ᱤᱭᱟᱹ, ᱩᱱᱠᱩ ᱪᱤᱞᱤ, ᱩᱢᱤᱱ ᱠᱚ ᱪᱤᱞᱤ ᱠᱚ, ᱠᱚᱲᱟ ᱢᱟ ᱵᱟᱭ ᱛᱟᱦᱮᱸ ᱠᱟᱱᱟ, ᱤᱧ ᱥᱩᱢᱩᱝ ᱜᱮ ᱠᱩᱲᱤ, ᱡᱟᱦᱟᱸ ᱜᱮ ᱥᱤᱸᱰ ᱵᱷᱟᱸᱰ ᱠᱚ ᱮᱜᱮᱨ ᱞᱮᱭᱟ, ᱢᱮᱛᱟ ᱠᱚᱣᱟᱹᱧ, ᱚᱠᱟᱛᱤᱧ ᱪᱟᱞᱟᱜᱼᱟ, ᱚᱠᱟᱨᱤᱧ ᱚᱱᱟ ᱦᱚᱸ ᱟᱹᱵᱤᱱᱟᱜ ᱡᱷᱟᱹᱱᱴᱤ ᱵᱷᱤᱛᱨᱤ ᱨᱮᱜᱮ ᱛᱟᱦᱮᱸ ᱠᱟᱱᱟ, ᱡᱟᱦᱟᱸ ᱦᱳᱭ, ᱚᱱᱟ ᱫᱚ ᱟᱹᱞᱤᱧᱟᱜ ᱜᱷᱮᱨᱟ ᱵᱷᱤᱛᱨᱤ ᱨᱮ ᱛᱟᱦᱮᱸ ᱠᱟᱱᱟ᱾ ᱮᱱᱠᱷᱟᱡ ᱫᱚᱧ ᱢᱮᱛᱟ ᱠᱚ ᱠᱟᱹᱱᱟᱹᱧ, ᱤᱱᱟᱹ ᱚᱲᱟᱜ ᱛᱮᱫ ᱥᱟᱨᱮᱡ ᱟᱹᱧ ᱯᱮ, ᱚᱱᱛᱮ ᱫᱚ ᱡᱟᱦᱟᱸ ᱯᱮ ᱤᱫᱤ ᱨᱮᱦᱚᱸ᱾ ᱮᱱᱠᱷᱟᱡ ᱫᱚ ᱟᱠᱚ ᱜᱮᱠᱚ ᱤᱭᱟᱹ ᱠᱮᱜᱼᱟ, ᱢᱮᱱᱮᱫᱼᱟ ᱠᱚ, "ᱱᱤᱱᱟᱹᱜ ᱛᱮᱞᱮ ᱤᱫᱤᱭᱮᱜᱼᱟ᱾" ᱵᱚᱞᱮ, ᱴᱷᱤᱠ ᱜᱮᱭᱟ, ᱱᱮᱭᱟᱜ ᱛᱮᱢᱟ ᱵᱟᱞᱮ ᱫᱟᱲᱮᱭᱟᱜᱼᱟ ᱥᱮ᱾ ᱛᱟᱭᱚᱢ ᱫᱚ ᱤᱱᱟᱹ ᱪᱟᱵᱟᱭᱮᱱᱟ᱾ ᱛᱟᱭᱚᱢ ᱫᱚ ᱢᱩᱱᱫᱽᱨᱤ ᱡᱚᱠᱷᱚᱱ ᱠᱚ ᱯᱨᱚᱛᱤᱥᱴᱷᱟᱭᱮᱜᱼᱟ, ᱩᱱ ᱡᱚᱦᱚᱜ ᱫᱚ ᱛᱟᱭᱚᱢ ᱫᱚ ᱟᱨᱦᱚᱸ ᱱᱚᱣᱟ ᱠᱚ ᱮᱦᱚᱵ ᱠᱮᱜᱼᱟ᱾ ᱡᱷᱟᱹᱱᱴᱤ ᱠᱚᱠᱚ ᱤᱭᱟᱹ ᱟᱫ ᱞᱮᱭᱟ, ᱱᱚᱣᱟ ᱢᱩᱱᱫᱽᱨᱤ ᱞᱮᱠᱟ ᱦᱩᱲᱩ ᱵᱚᱫᱟᱲᱤ ᱛᱟᱦᱮᱸ ᱠᱟᱱᱟ, ᱚᱱᱟ ᱦᱩᱲᱩ ᱵᱚᱫᱟᱲᱤ ᱠᱚᱠᱚ ᱪᱷᱤᱢ ᱪᱷᱤᱛᱤᱨ ᱪᱟᱵᱟ ᱞᱮᱜᱼᱟ ᱯᱩᱨᱟᱹ, ᱡᱷᱟᱹᱱᱴᱤ ᱠᱚᱠᱚ ᱢᱟᱜ ᱪᱟᱵᱟ ᱠᱮᱜᱼᱟ᱾ ᱮᱱᱠᱷᱟᱡ ᱫᱚ ᱛᱟᱭᱚᱢ ᱫᱚ ᱠᱮᱥ ᱠᱮᱜᱼᱟ ᱞᱤᱧ᱾ ᱠᱮᱥ ᱚᱠᱟᱨᱮ ᱵᱟᱠᱚ ᱥᱟᱵ ᱠᱮᱜᱼᱟ, ᱡᱟᱭᱠᱤᱨᱤ DCP ᱥᱟᱵ ᱞᱮᱜᱼᱟᱭ᱾ DCP ᱥᱟᱵ ᱠᱮᱜᱼᱟᱭ, ᱚᱸᱰᱮ ᱠᱷᱚᱡ ᱡᱚᱛᱚ ᱤᱭᱟᱹᱭᱮᱱᱟ, ᱦᱟᱭ ᱠᱳᱨᱴ ᱨᱮ ᱪᱟᱞᱟᱣᱮᱱᱟ᱾ ᱦᱟᱭ ᱠᱳᱨᱴ ᱠᱷᱚᱡ ᱴᱮ ᱚᱰᱟᱨ ᱞᱤᱧ ᱟᱹᱜᱩ ᱠᱮᱜᱼᱟ᱾ ᱴᱮ ᱚᱰᱟᱨ ᱦᱚᱸ ᱱᱤᱛᱚᱜ ᱵᱚᱨᱛᱚᱢᱟᱱ 2 ᱥᱮᱨᱢᱟ ᱞᱟᱜᱟᱫ ᱟᱨᱦᱚᱸ ᱢᱮᱱᱟᱜ ᱜᱮᱭᱟ᱾ ᱚᱱᱟ ᱴᱮ ᱚᱰᱚᱨ ᱠᱚ ᱤᱱᱟᱹ ᱦᱤᱞᱳᱜ ᱞᱤᱧ ᱮᱢᱟᱫ ᱠᱚᱣᱟ, ᱚᱱᱟ ᱠᱚᱠᱚ ᱪᱤᱨᱟᱹ ᱜᱤᱰᱤ ᱠᱮᱫᱟ᱾ ᱩᱱ ᱡᱚᱦᱚᱜ ᱦᱚᱸ ᱚᱱᱠᱟ ᱜᱮ ᱪᱮᱫ ᱦᱚᱸ ᱚᱱᱠᱟ ᱦᱩᱲᱩ ᱵᱚᱫᱟᱲᱤ ᱠᱚ ᱪᱮᱫ ᱦᱚᱸ ᱠᱷᱮᱛᱤ ᱯᱩᱨᱩᱱ ᱵᱟᱠᱚ ᱮᱢ ᱞᱮᱜᱼᱟ᱾ ᱚᱱᱠᱟ ᱛᱮᱜᱮ ᱟᱫᱚ ᱞᱮ ᱢᱮᱱᱮᱫᱼᱟ, ᱯᱟᱞᱮ ᱪᱟᱵᱟᱭᱮᱱᱟ, ᱢᱤᱛᱟᱹᱧ ᱠᱟᱱᱟ ᱠᱚ, "ᱠᱚᱢᱯᱚᱨ ᱵᱟᱡᱟᱵᱚ, ᱠᱷᱮᱢᱟ ᱠᱟᱞᱮ ᱢᱮ᱾" ᱦᱳ, ᱛᱚᱵᱮ ᱠᱷᱮᱢᱟ ᱠᱟᱯᱮᱭᱟᱹᱧ, ᱤᱧ ᱦᱚᱸ ᱜᱤᱫᱽᱨᱟᱹ ᱠᱚ ᱦᱟᱨᱟ ᱟᱠᱟᱱᱟ, ᱵᱚᱛᱚᱨ ᱛᱤᱧ ᱢᱮᱱᱟᱜᱼᱟ, ᱚᱠᱟ ᱥᱮᱫ ᱤᱧ, ᱡᱟᱦᱟᱸ ᱠᱚᱨᱮ ᱜᱤᱫᱽᱨᱟᱹ ᱠᱚ ᱱᱟᱦᱟᱜ ᱢᱟᱠᱚ ᱜᱚᱜᱚᱡ ᱠᱟᱱᱟ, ᱜᱚᱡ ᱜᱤᱰᱤ ᱠᱟᱠᱚᱣᱟ ᱠᱚ, ᱛᱚᱵᱮ ᱛᱟᱦᱮᱱᱚᱜ᱾ ᱮᱱᱠᱷᱟᱡ ᱫᱚ ᱠᱚᱢᱯᱚᱨ ᱵᱟᱡᱽ ᱠᱮᱫ ᱠᱷᱟᱡ ᱞᱮ ᱯᱚᱨᱮ, ᱱᱤᱛᱚᱜ ᱫᱚ ᱟᱠᱚ ᱵᱷᱤᱛᱨᱟᱹ ᱵᱷᱤᱛᱨᱟᱹ ᱛᱮ ᱪᱮᱫ ᱠᱚ ᱪᱤᱠᱟ ᱠᱮᱜᱼᱟ, ᱟᱞᱮ ᱫᱚ ᱵᱩᱡᱷᱟᱹᱣ ᱜᱮ ᱵᱟᱝ᱾ ᱱᱤᱛᱚᱜ ᱫᱚ ᱱᱚᱜᱼᱚᱭ ᱟᱨᱦᱚᱸ ᱠᱚ ᱫᱚᱦᱲᱟ ᱠᱮᱫ ᱞᱮᱭᱟ᱾ ᱩᱱ ᱡᱚᱦᱚᱜ ᱚᱱᱟ ᱚᱲᱟᱜ ᱠᱚ ᱨᱟᱹᱯᱩᱫ ᱠᱮᱫ ᱢᱟᱲᱟᱝ ᱨᱮ ᱛᱚᱦᱥᱤᱞ ᱯᱟᱦᱴᱟ ᱠᱷᱚᱱ ᱪᱮ RI ᱟᱯᱮ ᱱᱳᱴᱤᱥ ᱮᱢ ᱮᱢᱟᱫ ᱯᱮ ᱛᱟᱦᱮᱸᱫ ᱪᱮ ᱥᱟᱦᱟᱭ ᱯᱮ, ᱦᱳᱭ, ᱡᱟᱭᱜᱟ ᱪᱮ ᱚᱸᱰᱮ? ᱵᱟᱝ ᱜᱮ, ᱫᱚᱨᱥᱮ ᱵᱚ ᱢᱮᱱᱛᱮ RI ᱢᱮᱱᱛᱟᱜ ᱞᱮᱭᱟ᱾ ᱮᱱᱠᱷᱟᱡ ᱫᱚ RI ᱤᱧ ᱢᱮᱛᱟᱭ ᱠᱟᱱᱟ, ᱪᱤᱞᱤ ᱦᱚᱸ ᱵᱟᱹᱱᱩᱜ ᱠᱚᱣᱟ, ᱤᱧ ᱜᱮ ᱠᱩᱲᱤ ᱦᱚᱯᱚᱱ, ᱱᱩᱠᱩ ᱢᱮᱨᱚᱢ ᱛᱤᱧ ᱩᱱᱟᱹᱜ ᱥᱟᱸᱜᱮ, ᱟᱨ ᱚᱲᱟᱜ ᱫᱩᱣᱟᱹᱨ ᱠᱚ, ᱱᱩᱠᱩ ᱥᱤᱢ ᱠᱚ, ᱱᱩᱜᱼᱩ ᱱᱩᱭ ᱜᱤᱫᱽᱨᱟᱹ ᱢᱤᱫᱴᱟᱝ, ᱡᱚᱛᱚ ᱵᱟᱦᱟᱨ ᱨᱮ ᱢᱮᱱᱟᱜ ᱠᱚᱣᱟ, ᱱᱟᱞᱦᱟ ᱠᱚ ᱪᱟᱞᱟᱣ ᱟᱠᱟᱱᱟ᱾ ᱱᱚᱣᱟ ᱠᱚ ᱡᱷᱚᱨᱠᱟ ᱠᱚᱵᱟᱴ ᱠᱚ ᱵᱟᱞᱮ ᱞᱟᱜᱟᱣ ᱟᱠᱟᱫᱼᱟ, ᱡᱷᱚᱨᱠᱟ ᱠᱚᱵᱟᱴ ᱠᱚᱠᱚ ᱞᱟᱜᱟᱣ ᱞᱟᱹᱜᱤᱫ ᱯᱩᱭᱥᱟᱹ ᱠᱚ ᱠᱟᱹᱢᱤ ᱠᱟᱛᱮ ᱠᱚ ᱦᱮᱡ ᱟᱹᱜᱩᱭᱟ, ᱚᱠᱚᱭ ᱦᱚᱸ ᱵᱟᱹᱱᱩᱜ ᱠᱚᱣᱟ᱾ ᱮᱱᱠᱷᱟᱡ ᱢᱮᱱᱮᱫᱼᱟ, ᱪᱮᱫ ᱠᱚ ᱢᱮᱱᱟᱜᱼᱟ ᱪᱮ ᱵᱟᱝᱟ? ᱢᱮᱛᱟᱭ ᱠᱟᱹᱱᱟᱹᱧ, ᱡᱚᱛᱚᱣᱟᱜ ᱢᱮᱱᱟᱜᱼᱟ, ᱟᱫᱷᱟᱨ ᱠᱟᱨᱰ ᱢᱮᱱᱟᱜᱼᱟ, ᱵᱷᱳᱴ ᱯᱚᱨᱤᱪᱚᱭ ᱢᱮᱱᱟᱜᱼᱟ, ᱟᱨ ᱨᱮᱥᱚᱱ ᱠᱟᱨᱰ ᱢᱮᱱᱟᱜᱼᱟ, ᱡᱚᱛᱚᱣᱟᱜ ᱜᱮ ᱛᱟᱞᱮ ᱢᱮᱱᱟᱜᱼᱟ᱾ ᱟᱨ ᱢᱮᱛᱟᱭ ᱠᱟᱱᱟ, ᱢᱮᱱᱮᱫᱼᱟ, ᱛᱤᱱᱟᱹᱜ ᱥᱮᱨᱢᱟ ᱯᱮ ᱛᱟᱦᱮᱸᱭᱮᱱᱟ? ᱢᱮᱛᱟᱭ ᱠᱟᱹᱱᱟᱹᱧ, ᱤᱧ ᱴᱷᱮᱡ ᱫᱚ ᱰᱚᱠᱩᱢᱮᱱᱴ ᱫᱚᱨᱠᱟᱨ ᱵᱟᱝᱟ, ᱪᱟᱞᱟᱜ ᱯᱮ ᱥᱚᱵ ᱠᱚᱞᱮᱠᱴᱚᱨ ᱚᱯᱷᱤᱥ ᱠᱷᱚᱡ ᱜᱮ ᱢᱟᱲᱟᱝ ᱫᱷᱟᱣ ᱦᱚᱸ ᱚᱰᱚᱠ ᱞᱮᱱᱟ, 50 ᱵᱚᱨᱥᱚ ᱨᱮᱭᱟᱜ ᱟᱞᱮᱭᱟᱜ ᱵᱟᱥᱚᱱᱛᱟ ᱢᱮᱱᱛᱮ ᱚᱸᱰᱮ ᱜᱮ ᱡᱚᱛᱚᱣᱟᱜ ᱦᱮᱱᱟᱜᱼᱟ᱾ ᱟᱞᱮ ᱴᱷᱮᱡ ᱫᱚ ᱪᱮᱫ ᱦᱚᱸ ᱟᱞᱚᱯᱮ ᱠᱷᱚᱡᱚᱜᱼᱟ, ᱦᱟᱸᱰᱮ ᱜᱮ ᱧᱮᱞ ᱯᱮ ᱪᱮᱫ ᱢᱮᱱᱟᱜᱼᱟ᱾ ᱮᱱᱠᱷᱟᱡ ᱫᱚᱠᱚ ᱢᱮᱱᱮᱫᱼᱟ, ᱢᱮᱱᱟᱜᱼᱟ᱾ ᱟᱨᱟᱭ ᱢᱮᱱ ᱠᱮᱜᱼᱟ, ᱩᱱᱤ ᱵᱟᱭ ᱮᱜᱮᱨ ᱞᱤᱫᱤᱧᱟ, ᱤᱧ ᱦᱚᱧ ᱢᱮᱱᱮᱫᱼᱟ, ᱯᱟᱞᱮ ᱱᱩᱠᱩ ᱜᱤᱫᱽᱨᱟᱹᱧ ᱞᱟᱹᱭ ᱟᱠᱚ ᱠᱷᱟᱡ ᱠᱚ ᱢᱤᱛᱟᱹᱧᱟ, ᱡᱮ ᱩᱱᱟᱹᱜ ᱥᱮᱨᱢᱟ ᱵᱚ ᱛᱟᱦᱮᱸᱭᱮᱱᱟ, ᱱᱤᱛᱚᱜ ᱟᱵᱚ ᱠᱚ ᱩᱴᱷᱟᱹᱣ ᱵᱚᱣᱟ? ᱵᱟᱠᱚ ᱩᱴᱷᱟᱹᱣ ᱵᱚᱣᱟ᱾ ᱮᱱᱠᱷᱟᱡ ᱵᱟᱠᱚ ᱤᱭᱟᱹᱭᱮᱱᱟ᱾ ᱮᱱᱠᱷᱟᱡ ᱫᱚ ᱡᱚᱠᱷᱚᱱ ᱤᱧ ᱢᱮᱰᱤᱠᱮᱞ ᱠᱷᱚᱱᱤᱧ ᱦᱮᱡ ᱮᱱ ᱛᱚ, ᱚᱛᱤ ᱡᱳᱨ 20 ᱫᱤᱱ ᱜᱟᱱᱤᱧ ᱛᱟᱦᱮᱸ ᱠᱟᱱᱟ ᱯᱮᱭᱟ ᱢᱮᱰᱤᱠᱮᱞ ᱨᱮ, ᱠᱮᱣᱚᱱᱡᱷᱚᱨ ᱨᱮ, ᱜᱷᱚᱥᱤᱯᱩᱨᱟᱹ ᱨᱮ, ᱠᱚᱴᱚᱠ ᱨᱮ᱾ ᱮᱱᱠᱷᱟᱡ ᱤᱧ ᱦᱮᱡ ᱮᱱ ᱠᱷᱟᱡ ᱛᱟᱲᱟᱢ ᱢᱟ ᱵᱟᱹᱧ ᱫᱟᱲᱮᱭᱟᱜᱼᱟ, ᱩᱱ ᱡᱚᱦᱚᱜ ᱢᱟ ᱤᱧᱟᱹᱜ ᱢᱟ ᱱᱚᱣᱟ ᱯᱷᱩᱥᱯᱷᱩᱥ ᱛᱤᱧ ᱤᱭᱟᱹ ᱠᱟᱛᱮ ᱱᱚᱝᱠᱟ ᱤᱭᱟᱹᱭᱮᱱᱟ ᱥᱮ ᱥᱟᱦᱮᱫ ᱵᱟᱹᱧ ᱤᱭᱟᱹ ᱫᱟᱲᱮᱭᱟᱜᱼᱟ᱾ ᱮᱱᱠᱷᱟᱡ ᱫᱚ ᱚᱱᱠᱟ ᱛᱮᱜᱮᱞᱤᱧ ᱪᱟᱞᱟᱣ ᱮᱱᱟ ᱵᱚᱥ ᱛᱮ, ᱵᱚᱥ ᱛᱮ ᱟᱬᱜᱚ ᱠᱟᱛᱮᱫ ᱤᱧ ᱪᱟᱞᱟᱣ ᱮᱱᱟ ᱛᱚᱦᱥᱤᱞ ᱛᱮ᱾ ᱢᱮᱛᱟᱭ ᱠᱟᱹᱱᱟᱹᱧ, ᱥᱟᱨ, ᱪᱮᱫ ᱞᱮᱠᱟ ᱦᱟᱞ? ᱤᱧ ᱢᱟ ᱚᱠᱚᱭ ᱜᱤᱫᱽᱨᱟᱹ ᱦᱚᱸ ᱛᱤᱧ ᱪᱮᱫ ᱦᱚᱸ ᱵᱟᱠᱚ ᱵᱟᱰᱟᱭᱟ, ᱚᱞ ᱫᱚᱠᱚ ᱚᱞ ᱟᱠᱟᱫ ᱜᱮᱭᱟ, ᱪᱤᱞᱤ ᱥᱟᱞᱟᱜ ᱵᱟᱠᱚ ᱨᱚᱯᱚᱲᱟ, ᱤᱧ ᱚᱱᱟᱛᱮ ᱵᱟᱹᱧ ᱦᱤᱡᱩᱜ ᱠᱟᱱ ᱛᱟᱦᱮᱸᱫ, ᱱᱚᱜᱼᱚ ᱱᱚᱝᱠᱟ ᱦᱚᱲᱢᱚ ᱠᱷᱟᱨᱟᱯ, ᱟᱨ ᱱᱚᱣᱟ ᱱᱳᱴᱤᱥ ᱮᱢ ᱵᱷᱮᱡᱟ ᱟᱠᱟᱫᱼᱟ᱾ ᱢᱮᱱᱟ, ᱩᱦᱩᱸ, ᱤᱧ ᱵᱟᱹᱧ ᱵᱷᱮᱡᱟ ᱟᱠᱟᱫᱼᱟ, ᱚᱠᱚᱭ ᱢᱮᱛᱟᱫ ᱢᱮ ᱵᱷᱮᱡᱟ ᱟᱠᱟᱫᱟᱹᱧ? ᱟᱫᱚᱧ ᱢᱮᱛᱟᱭ ᱠᱟᱱᱟ, ᱵᱷᱮᱡᱟ ᱟᱠᱟᱫᱼᱟ ᱵᱤᱱ ᱢᱮᱱᱛᱮ ᱯᱟᱨᱟ ᱦᱚᱞᱟ ᱱᱚᱜᱼᱚᱭ ᱛᱮᱦᱮᱧ ᱞᱮ ᱦᱮᱡ ᱟᱠᱟᱱᱟ᱾ ᱢᱮᱱᱮᱫᱼᱟ, ᱤᱧ ᱠᱚ ᱵᱟᱹᱧ ᱵᱷᱮᱡᱟ ᱟᱠᱟᱫᱼᱟ᱾ ᱢᱮᱛᱟᱭ ᱠᱟᱹᱱᱟᱹᱧ, "ᱱᱚᱣᱟ ᱫᱚ ᱛᱚᱵᱮ ᱚᱠᱚᱭ ᱮᱢ ᱠᱮᱜᱼᱟ?" ᱟᱫᱚ ᱪᱮᱫ ᱦᱚᱸ ᱵᱟᱭ ᱢᱮᱱ ᱞᱮᱜᱼᱟ᱾ ᱛᱟᱭᱚᱢ ᱫᱚᱧ ᱢᱮᱛᱟᱭ ᱠᱟᱱᱟ, "ᱪᱮᱫ ᱞᱮᱠᱟ?" ᱟᱫᱚᱧ ᱢᱮᱛᱟᱭ ᱠᱟᱱᱟ, "ᱚᱠᱟ ᱨᱮᱞᱮ ᱛᱟᱦᱮᱱᱟ?" ᱢᱮᱱᱮᱫᱼᱟᱭ, "ᱚᱸᱰᱮ ᱜᱮ ᱛᱟᱦᱮᱱ ᱯᱮ, ᱠᱤᱪᱷᱩ ᱫᱤᱱ ᱯᱚᱨᱮ ᱯᱟᱴᱟᱜᱼᱟ, ᱠᱟᱹᱴᱤᱡ ᱰᱮᱨᱤ ᱯᱟᱴᱟᱜᱼᱟ᱾" 200 ᱯᱩᱭᱥᱟᱹ ᱠᱚ ᱮᱢᱟᱜ ᱞᱤᱧᱟ, ᱦᱳᱴᱮᱞ ᱨᱮᱠᱚ ᱡᱚᱢ ᱞᱟᱜᱟᱫ ᱢᱮᱱᱛᱮ, ᱟᱨ ᱠᱚ ᱵᱷᱮᱡᱟ ᱠᱟᱜ ᱞᱤᱧᱟ᱾ ᱟᱨᱦᱚᱸ ᱚᱱᱟ ᱫᱚᱥᱟᱨ ᱦᱤᱞᱳᱜ ᱠᱷᱟᱡ ᱟᱨᱦᱚᱸ ᱢᱤᱫᱴᱟᱝ ᱱᱳᱴᱤᱥ ᱦᱮᱡ ᱮᱱᱟ᱾ ᱮᱱᱠᱷᱟᱡ ᱤᱧ ᱢᱮᱛᱟ ᱠᱚ ᱠᱟᱱᱟ, "ᱱᱚᱣᱟ ᱫᱚᱭᱟ ᱪᱮᱫ?" ᱴᱤᱯᱚ ᱦᱚᱪᱚ ᱠᱮᱫᱮᱭᱟ ᱠᱚ ᱱᱚᱰᱮ ᱡᱚᱵᱚᱨ ᱡᱚᱥᱴᱤ ᱤᱭᱟᱹᱛᱮ, ᱴᱤᱯᱚ ᱠᱚᱠᱚ ᱟᱹᱜᱩ ᱠᱮᱫ ᱛᱮ ᱦᱟᱲᱟᱢ ᱠᱚ ᱴᱤᱯᱚ ᱦᱚᱪᱚ ᱠᱮᱫᱮᱭᱟ᱾ ᱫᱚᱥᱟᱨ ᱦᱤᱞᱳᱜ ᱤᱧ ᱢᱮᱰᱤᱠᱮᱞ, ᱟᱨᱦᱚᱸ ᱤᱧ ᱢᱟ ᱢᱟᱭᱟᱢ ᱥᱚᱵ ᱵᱟᱲᱮᱧ ᱯᱚᱨᱤᱠᱠᱷᱟᱭᱮᱫᱼᱟ ᱥᱮ᱾ ᱫᱚᱥᱟᱨ ᱦᱤᱞᱳᱜ ᱤᱧ ᱱᱩᱜᱼᱩ ᱜᱤᱫᱽᱨᱟᱹ ᱜᱮ ᱤᱫᱤ ᱠᱤᱫᱤᱧᱟᱭ, "ᱢᱟᱭᱟᱢ ᱯᱚᱨᱤᱠᱠᱷᱟ ᱦᱟᱛᱟᱲ ᱵᱤᱱ, ᱤᱧ ᱱᱟᱦᱟᱜ ᱤᱧ ᱥᱮᱴᱮᱨᱚᱜ ᱠᱟᱱᱟ᱾" ᱟᱹᱞᱤᱧ ᱫᱚ ᱢᱟᱭᱟᱢ ᱯᱚᱨᱤᱠᱠᱷᱟ ᱴᱷᱮᱡ ᱞᱤᱧ ᱥᱮᱴᱮᱨ ᱟᱠᱟᱱᱟ, ᱢᱟᱭᱟᱢ ᱞᱤᱧ ᱮᱢ ᱟᱠᱟᱫᱼᱟ, ᱚᱠᱟᱭᱮᱱᱟᱭ ᱦᱚᱲ ᱫᱚ ᱵᱟᱹᱱᱩᱜ ᱮᱭᱟ᱾ ᱮᱱᱠᱷᱟᱡ ᱚᱸᱰᱮ ᱠᱷᱚᱡ ᱡᱚᱛᱚᱣᱟᱜ ᱴᱷᱤᱠ ᱠᱟᱛᱮ, ᱢᱟᱭᱟᱢ ᱯᱚᱨᱤᱠᱠᱷᱟ ᱠᱟᱛᱮ, ᱨᱤᱯᱳᱨᱴ ᱠᱚ ᱟᱹᱜᱩ ᱠᱟᱛᱮ ᱞᱤᱧ ᱦᱮᱡ ᱮᱱᱟ᱾ ᱱᱚᱰᱮ ᱵᱟᱹᱦᱩ ᱠᱩᱲᱤᱧ ᱢᱮᱛᱟᱭ ᱠᱟᱱᱟ, "ᱟᱢ ᱵᱟᱵᱟ ᱫᱚ?" ᱢᱮᱱᱮᱫᱼᱟᱭ, "ᱤᱧ ᱵᱟᱵᱟ ᱢᱟ ᱮᱱᱛᱮ ᱟᱹᱵᱤᱱ ᱴᱷᱮᱡ ᱜᱮ ᱪᱟᱞᱟᱣ ᱮᱱᱟᱭ᱾" ᱟᱫᱚᱧ ᱢᱮᱛᱟᱭ ᱠᱟᱱᱟ, "ᱩᱠᱩᱨ ᱵᱟᱭ ᱥᱮᱴᱮᱨ ᱟᱠᱟᱱᱟ ᱛᱚ?" ᱮᱱᱠᱷᱟᱡ ᱫᱚ ᱱᱩᱭ ᱜᱤᱫᱽᱨᱟᱹ ᱫᱚᱭ ᱨᱟᱜᱮᱜᱼᱟ, ᱢᱮᱱᱮᱫᱼᱟ, "ᱤᱧ ᱵᱟᱵᱟ ᱦᱟᱜ ᱪᱮᱫ ᱪᱤᱠᱟᱹ ᱟᱠᱟᱱᱟ, ᱤᱧ ᱩᱱᱟᱹᱜ ᱠᱚᱲᱟ ᱢᱟᱹᱛᱤᱧ ᱫᱷᱟᱠ ᱫᱷᱟᱠᱚᱜ ᱠᱟᱱ ᱫᱚᱭ", ᱢᱮᱱᱮᱫᱼᱟ᱾ ᱛᱟᱭᱚᱢ ᱮ ᱨᱟᱜᱮᱜᱼᱟ᱾ ᱮᱱᱠᱷᱟᱡ ᱤᱧ ᱢᱮᱛᱟᱭ ᱠᱟᱱᱟ, "ᱟᱞᱚᱢ ᱨᱟᱜᱟ, ᱟᱢ ᱵᱟᱵᱟ ᱚᱠᱟ ᱥᱮᱫ ᱮ ᱪᱟᱞᱟᱣ ᱟᱠᱟᱱᱟ? ᱨᱟᱹᱜᱤ ᱛᱮ ᱯᱟᱞᱮ ᱜᱚᱡ ᱦᱚᱪᱚᱱᱚᱜ ᱱᱩᱭ ᱵᱩᱰᱷᱤ ᱞᱟᱹᱜᱤᱫ ᱩᱱᱟᱹᱜ ᱠᱷᱚᱨᱪᱚᱜ ᱠᱟᱱᱟ ᱢᱮᱱᱛᱮ ᱢᱮᱱᱮᱫᱼᱟᱭ ᱯᱟᱞᱮ, ᱚᱱᱟᱛᱮ ᱚᱠᱟ ᱥᱮᱫ ᱨᱮ ᱢᱮᱱᱟᱭᱟ?" ᱠᱚᱭᱚᱜ ᱞᱮᱫ ᱫᱚᱞᱤᱧ ᱦᱟᱱᱟ ᱡᱷᱚᱨᱠᱟ ᱨᱮ ᱟᱡ ᱵᱟᱵᱟ ᱦᱟᱜ ᱢᱮᱫᱦᱟ᱾ ᱮᱱᱠᱷᱟᱡ ᱤᱧ ᱢᱮᱛᱟᱭᱟ, "ᱦᱟᱹᱱᱤᱭᱚ ᱦᱟᱸᱰᱮ ᱤᱧ ᱵᱟᱵᱟ ᱫᱚ ᱪᱮᱫ ᱪᱤᱠᱟᱹ ᱠᱚ ᱠᱷᱟᱹᱲ ᱟᱠᱟᱫᱮᱭᱟ?" ᱢᱮᱱᱫᱟ, "ᱟᱢ ᱵᱟᱵᱟ ᱢᱟ ᱛᱤᱥ ᱦᱚᱸ ᱵᱟᱭ ᱱᱤᱭᱟᱹᱜᱼᱟ᱾" ᱢᱟᱱᱮ ᱨᱟᱹᱯᱩᱫ ᱢᱟᱲᱟᱝ ᱨᱮᱫᱚ ᱤᱱᱟᱹ ᱦᱤᱞᱳᱜ ᱛᱷᱟᱱᱟ ᱨᱮᱠᱚ ᱠᱷᱟᱹᱲ ᱞᱮᱫᱮ ᱛᱟᱦᱮᱸᱫ᱾ ᱦᱳᱭ, ᱟᱹᱣᱨᱤ ᱞᱮ ᱨᱟᱹᱯᱩᱫ ᱢᱟᱲᱟᱝ ᱨᱮᱫᱚ ᱟᱡ ᱠᱚ ᱠᱷᱟᱹᱲ ᱞᱮᱫᱮᱭᱟ ᱛᱷᱟᱱᱟ ᱛᱮ᱾ ᱟᱹᱞᱤᱧ ᱞᱤᱧ ᱦᱮᱡ ᱥᱮᱴᱮᱨ ᱮᱱᱟ ᱡᱚᱠᱷᱚᱱ, ᱦᱟᱱᱛᱮ ᱠᱷᱚᱡ ᱠᱚ ᱞᱟᱜᱟ ᱥᱟᱵ ᱟᱹᱜᱩ ᱠᱮᱫᱮᱭᱟ, ᱢᱮᱰᱤᱠᱮᱞ ᱦᱚᱸ ᱵᱟᱠᱚ ᱥᱮᱴᱮᱨ ᱦᱚᱪᱚᱣᱟᱫ ᱞᱮᱭᱟ᱾ ᱛᱟᱭᱚᱢ ᱫᱚ ᱤᱧᱤᱧ ᱪᱟᱞᱟᱣ ᱮᱱᱟᱹᱧ, ᱢᱮᱱᱮᱫᱟᱹᱧ, "ଆଜ୍ଞା, କାହିଁକି ତାଙ୍କୁ କ'ଣ କଲେ କି?" ᱟᱫᱚ ᱠᱚ ᱢᱮᱱᱮᱫᱼᱟ, "ତୁମେ କିଛି ଜାଣିପାରୁନ, ତୁମେ ସରକାର ଜାଗାରେ ରହିଛ?" ᱚᱱᱠᱟ ᱠᱮᱜᱼᱟᱭ᱾ ᱮᱱᱠᱷᱟᱡ ᱤᱧ ᱢᱮᱛᱟᱭ ᱠᱟᱱᱟ, "ᱪᱮᱫ, ᱟᱞᱮ ᱢᱟ ᱥᱮᱫᱟᱭ ᱠᱷᱚᱡ ᱢᱮᱱᱟᱜ ᱞᱮᱭᱟ ᱟᱨ ᱱᱤᱛᱚᱜ ᱨᱮᱢᱟ ᱵᱟᱹᱱᱩᱜ ᱞᱮᱭᱟ᱾" ᱢᱮᱱᱮᱫᱼᱟᱭ, "ᱵᱟᱢ ᱵᱩᱡᱷᱟᱹᱣ ᱫᱟᱲᱮᱭᱟᱜ ᱠᱟᱱᱟ ᱪᱮᱫ ᱪᱤᱠᱟ ᱠᱚ ᱞᱮ ᱠᱷᱟᱹᱲ ᱟᱠᱟᱫᱮᱭᱟ?" ᱢᱮᱛᱟᱣ ᱠᱟᱹᱱᱟᱹᱧ, "ᱵᱟᱹᱧ ᱵᱟᱲᱟᱭᱟ, ᱪᱮᱫ ᱞᱟᱹᱭ ᱯᱮ ᱪᱮᱫ ᱞᱟᱜᱟᱫ?" ᱮᱸᱰᱮ ᱠᱷᱚᱡ ᱫᱚ ᱤᱧ ᱠᱚ ᱢᱤᱛᱟᱹᱧ ᱠᱟᱱᱟ, "ᱵᱚᱥ, ᱵᱚᱥ, ᱵᱚᱥ᱾" ᱟᱫᱚᱧ ᱢᱮᱛᱟᱣ ᱠᱟᱱᱟ, "ᱤᱧ ᱫᱚ ᱦᱮᱰᱮᱡ ᱫᱟᱜ ᱤᱧ ᱧᱩᱭᱟ, ᱱᱚᱣᱟ ᱵᱮᱨᱮᱞ ᱫᱟᱜ ᱫᱚ ᱵᱟᱹᱧ ᱧᱩᱭᱟ, ᱤᱧ ᱫᱚ ᱚᱲᱟᱜ ᱨᱮ ᱫᱟᱜ ᱤᱧ ᱧᱩ ᱟᱹᱜᱩ ᱞᱮᱜᱮ᱾" ᱛᱟᱭᱚᱢ ᱵᱟᱠᱚ ᱦᱮᱡ ᱦᱚᱪᱚᱣᱟᱫ ᱞᱤᱧᱟ᱾ ᱛᱟᱭᱚᱢ ᱫᱚ ᱱᱩᱜᱼᱩ ᱠᱚᱲᱟ ᱜᱤᱫᱽᱨᱟᱹᱧ ᱢᱮᱛᱟᱭ ᱠᱟᱱᱟ, "ᱵᱟ, ᱜᱚᱡ ᱩᱛᱟᱹᱨᱚᱜ ᱟᱹᱧ, ᱞᱟᱜᱮ ᱫᱟᱜ ᱟᱹᱜᱩᱣᱟᱹᱧ ᱢᱮ, ᱜᱮᱥ ᱦᱚᱸ ᱵᱟᱹᱧ ᱦᱟᱛᱟᱣ ᱟᱠᱟᱫᱼᱟ ᱛᱮᱦᱮᱧ, ᱥᱟᱦᱮᱫ ᱜᱮᱛᱮ ᱵᱟᱹᱧ ᱯᱩᱨᱟᱹᱣᱮᱫᱼᱟ᱾" ᱮᱱᱠᱷᱟᱡ ᱫᱚ ᱱᱩᱭ ᱜᱤᱫᱽᱨᱟᱹ ᱫᱚ ᱪᱮᱫ ᱮ ᱪᱤᱠᱟᱹ ᱠᱮᱜᱼᱟ, ᱫᱟᱜ ᱮ ᱤᱫᱤ ᱠᱮᱜᱼᱟ, ᱫᱟᱜ ᱠᱟᱹᱴᱤᱡ ᱧᱩ ᱠᱮᱜᱼᱟ᱾ ᱟᱫᱚ ᱚᱱᱟ ᱫᱟᱜ ᱫᱚᱧ ᱤᱭᱟᱹ ᱠᱮᱜᱼᱟ, ᱚᱱᱟ ᱦᱚᱸᱭ ᱢᱮᱱᱮᱫᱼᱟ, "ᱫᱮ, ᱫᱮ, ᱫᱮ, ᱢᱩ ᱠᱷᱟᱭᱢᱤ᱾" ᱛᱟᱭᱚᱢ ᱫᱚ ᱩᱱᱤ ᱯᱩᱞᱤᱥ ᱪᱮᱫ ᱮ ᱪᱤᱠᱟᱹ ᱠᱮᱜᱼᱟ, ᱚᱱᱟ ᱫᱟᱜ ᱨᱮᱦᱚᱸᱭ ᱵᱩᱰᱨᱩᱡᱟᱫ᱾ ᱟᱸᱡᱚᱢ ᱠᱮᱜᱼᱟ ᱯᱮ ᱚᱠᱟ ᱞᱮᱠᱟ ᱠᱚ ᱱᱟᱦᱟᱪᱟᱨ ᱠᱮᱫ ᱠᱚᱣᱟ᱾ ᱡᱮᱛᱮ ᱵᱮᱲᱮ ᱱᱚᱣᱟ ᱠᱚ ᱠᱟᱛᱷᱟ ᱤᱫᱤ ᱠᱟᱛᱮᱫ ᱦᱟᱴᱚᱰᱤ ᱛᱚᱦᱥᱤᱞᱫᱟᱨ ᱴᱷᱮᱱ ᱠᱤᱱ ᱥᱮᱱ ᱮᱱᱟ, ᱚᱸᱰᱮ ᱮᱲᱮ ᱠᱮᱫ ᱠᱤᱱᱟ ᱛᱚᱦᱥᱤᱞᱫᱟᱨ ᱡᱮ ᱟᱹᱵᱤᱱᱟᱜ ᱚᱲᱟᱜ ᱫᱚ ᱵᱟᱝ ᱨᱟᱹᱯᱩᱫᱚᱜᱼᱟ ᱢᱮᱱᱛᱮ, ᱱᱮ 200 ᱴᱟᱠᱟ ᱤᱫᱤ ᱵᱤᱱ, ᱨᱟᱹᱥᱠᱟᱹ ᱛᱮ ᱡᱚᱢ ᱧᱩ ᱠᱟᱛᱮ ᱚᱲᱟᱜ ᱛᱮ ᱥᱮᱱᱚᱜ ᱵᱤᱱ᱾ ᱠᱤᱱᱛᱩ ᱫᱚᱥᱟᱨ ᱯᱚᱥᱟᱨ ᱠᱷᱟᱱ ᱜᱮ ᱟᱹᱠᱤᱱᱟᱜ ᱚᱲᱟᱜ ᱪᱚᱴ ᱨᱮᱠᱚ ᱱᱟᱦᱟᱪᱟᱨ ᱠᱮᱜᱼᱟ᱾ ᱟᱨ ᱡᱟᱦᱟᱸ ᱞᱮᱠᱟ ᱯᱮ ᱟᱸᱡᱚᱢᱮᱫ ᱛᱟᱦᱮᱸᱫ, ᱱᱚᱣᱟ ᱚᱲᱟᱜ ᱨᱟᱹᱯᱩᱫ ᱢᱟᱲᱟᱝ ᱨᱮᱫᱚ ᱟᱹᱠᱤᱱᱤᱡ ᱚᱲᱟᱜ ᱦᱚᱲ ᱡᱟᱦᱟᱸᱭ ᱨᱟᱹᱯᱩᱫ ᱢᱟᱲᱟᱝ ᱨᱮ ᱛᱷᱟᱱᱟ ᱨᱮᱠᱚ ᱟᱠᱚᱴ ᱫᱚᱦᱚ ᱞᱮᱫᱮᱭᱟ᱾ ᱟᱨ ᱟᱸᱡᱚᱢ ᱟᱵᱚ ᱟᱹᱠᱤᱱ ᱴᱷᱮᱱ ᱠᱷᱚᱱ ᱜᱮ ᱤᱱᱟᱹ ᱦᱤᱞᱳᱜᱟᱜ ᱜᱷᱚᱴᱚᱱ ᱪᱮᱫ ᱞᱮᱠᱟ ᱛᱟᱦᱮᱸ ᱠᱟᱱᱟ᱾ ᱢᱟᱥᱮ ᱜᱚᱢᱠᱮ, ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧ ᱫᱚ ᱤᱱᱟᱹ ᱦᱤᱞᱳᱜ ᱫᱚ ᱢᱟᱲᱟᱝ ᱦᱤᱞᱳᱜ ᱠᱷᱚᱱᱟᱜ ᱠᱚ, ᱤᱧᱟᱹᱜ ᱧᱩᱛᱩᱢ ᱫᱚ ᱡᱤᱛᱩ ᱴᱩᱰᱩ ᱠᱟᱱᱟ᱾ ᱡᱤᱛᱩ ᱴᱩᱰᱩ ᱠᱟᱹᱱᱟᱹᱧ᱾ ᱚᱠᱟ ᱦᱤᱞᱳᱜ ᱠᱚ ᱨᱟᱹᱯᱩᱫ ᱠᱮᱫ ᱦᱤᱞᱳᱜ ᱫᱚ ᱤᱧ ᱠᱚᱫᱚ ᱵᱟᱹᱧ ᱵᱟᱲᱟᱭᱟ᱾ ᱟᱫᱚ ᱢᱟᱲᱟᱝ ᱠᱷᱚᱱᱟᱜ ᱠᱚ ᱪᱮᱠ ᱠᱟᱱᱟ, ᱯᱩᱞᱤᱥ ᱠᱚ ᱪᱮᱠᱤᱧ ᱠᱟᱱᱟ᱾ ᱟᱫᱚ ᱠᱚ ᱠᱩᱞᱤᱭᱤᱧ ᱠᱟᱱᱟ, ᱤᱧ ᱚᱲᱟᱜ ᱠᱷᱚᱱᱤᱧ ᱚᱰᱚᱠᱮᱱ ᱡᱚᱦᱚᱜ, ᱛᱟᱭᱚᱢ ᱫᱚᱠᱚ ᱢᱤᱛᱟᱹᱧ ᱠᱟᱱᱟ, "ᱚᱠᱟᱛᱮᱢ ᱪᱟᱞᱟᱜᱼᱟ?" ᱟᱫᱚᱧ ᱢᱮᱛᱟ ᱠᱚ ᱠᱟᱱᱟ, "ᱤᱧ ᱫᱚ ᱢᱮᱨᱚᱢ ᱜᱩᱯᱤᱧ ᱪᱟᱞᱟᱜᱼᱟ, ᱵᱟᱠᱷᱟᱱ ᱢᱮᱰᱤᱠᱮᱞ ᱠᱤᱱ ᱪᱟᱞᱟᱣ ᱠᱟᱱᱟ, ᱢᱮᱰᱤᱠᱮᱞ ᱱᱟᱜ ᱤᱧ ᱪᱟᱞᱟᱜᱼᱟ᱾" ᱮᱱᱠᱷᱟᱱ ᱫᱚ ᱠᱚ ᱢᱤᱛᱟᱹᱧ ᱠᱟᱱᱟ, "ᱢᱤᱫ ᱰᱚᱸᱰᱮᱠ ᱛᱟᱦᱮᱸ ᱧᱚᱜᱚᱜ ᱢᱮᱥᱮ᱾" ᱟᱫᱚ ᱠᱚ ᱢᱤᱛᱟᱹᱧ ᱠᱟᱱᱟ, "ᱤᱧ ᱫᱚ ᱵᱟᱹᱧ ᱛᱟᱦᱮᱸ ᱫᱟᱲᱮᱭᱟᱜᱼᱟ, ᱢᱮᱰᱤᱠᱮᱞ ᱵᱟᱠᱷᱟᱱᱤᱧ ᱪᱟᱞᱟᱜᱼᱟ, ᱵᱟᱠᱷᱟᱱ ᱢᱮᱨᱚᱢ ᱜᱩᱯᱤᱧ ᱪᱟᱞᱟᱜᱼᱟ᱾" ᱮᱱᱠᱷᱟᱱ ᱫᱚ ᱢᱤᱫᱴᱤᱡ ᱯᱩᱞᱤᱥ ᱜᱮ ᱪᱮᱠ ᱞᱟᱹᱜᱤᱫ ᱠᱚ ᱫᱚᱦᱚ ᱞᱮᱫᱮᱭᱟ᱾ ᱥᱟᱭᱠᱮᱞᱤᱧ ᱦᱟᱣᱟ ᱠᱟᱛᱮᱫ ᱤᱧ ᱪᱟᱞᱟᱣ ᱮᱱᱟ᱾ ᱪᱟᱞᱟᱣᱮᱱ ᱠᱷᱟᱱ ᱫᱚ ᱟᱠᱚᱣᱟᱜ ᱯᱩᱞᱤᱥ ᱜᱟᱹᱰᱤ ᱛᱮᱠᱚ ᱠᱩᱫᱟᱹᱣ ᱠᱤᱫᱤᱧᱟ᱾ ᱟᱫᱚ ᱤᱧ ᱢᱟᱲᱟᱝ ᱨᱮᱠᱚ ᱜᱟᱸᱰᱮ ᱠᱮᱜᱼᱟ ᱜᱟᱹᱰᱤ᱾ ᱜᱟᱸᱰᱮ ᱠᱮᱫ ᱠᱷᱟᱱ ᱫᱚᱠᱚ, ᱛᱟᱭᱚᱢ ᱫᱚᱧ ᱛᱤᱸᱜᱩᱭᱮᱱ ᱠᱷᱟᱱ ᱫᱚᱠᱚ, "ᱪᱮᱫ ᱪᱤᱠᱟᱹ ᱱᱚᱛᱮ ᱫᱚᱢ ᱪᱟᱞᱟᱜ ᱠᱟᱱᱟ? ᱟᱢ ᱢᱟᱨᱟᱝ ᱪᱟᱞᱟᱠ ᱠᱟᱱᱟᱢ?" ᱠᱚ ᱢᱤᱛᱟᱹᱧ ᱠᱟᱱᱟ᱾ ᱤᱧ ᱫᱚ ᱪᱟᱞᱟᱠ ᱫᱚ ᱵᱟᱝᱟ, ᱠᱚᱲᱟ ᱜᱤᱫᱽᱨᱟᱹ ᱢᱮᱨᱚᱢ ᱜᱩᱯᱤ ᱪᱟᱞᱟᱣᱮᱱ ᱠᱷᱟᱱ ᱫᱚ ᱤᱧ ᱰᱟᱠᱛᱚᱨ ᱠᱷᱟᱱᱟᱧ ᱪᱟᱞᱟᱜ ᱠᱟᱱᱟ᱾ "ᱰᱟᱠᱛᱚᱨ ᱠᱷᱟᱱᱟ ᱪᱮᱫ ᱪᱤᱠᱟᱹᱢ ᱪᱟᱞᱟᱜᱼᱟ?" ᱠᱚ ᱢᱤᱛᱟᱹᱧ ᱠᱟᱱᱟ᱾ "ᱵᱟᱝᱟ, ᱵᱩᱰᱷᱤ ᱪᱟᱞᱟᱣ ᱟᱠᱟᱱᱟ ᱰᱟᱠᱛᱚᱨ ᱠᱷᱟᱱᱟ, ᱚᱱᱟᱛᱤᱧ ᱪᱟᱞᱟᱜ ᱠᱟᱱᱟ᱾" ᱛᱟᱭᱚᱢ ᱫᱚ ᱚᱸᱰᱮ ᱜᱮᱠᱚ ᱥᱟᱭᱠᱮᱞ ᱠᱷᱚᱱᱟᱜ ᱠᱚ ᱚᱨ ᱟᱬᱜᱚ ᱠᱤᱫᱤᱧᱟ᱾ ᱜᱟᱹᱰᱤ ᱨᱮᱠᱚ ᱚᱨ ᱠᱷᱟᱹᱲ ᱠᱟᱛᱮᱫ ᱠᱚ ᱟᱹᱜᱩ ᱠᱤᱫᱤᱧᱟ ᱛᱷᱟᱱᱟ᱾ ᱟᱫᱚᱧ ᱢᱮᱛᱟ ᱠᱚ ᱠᱟᱱᱟ, "ᱤᱧ ᱢᱟ ᱪᱮᱫ ᱦᱚᱸ ᱵᱟᱹᱧ ᱫᱩᱥᱤ ᱟᱠᱟᱫᱼᱟ, ᱪᱮᱫ ᱪᱤᱠᱟᱹ ᱛᱷᱟᱱᱟ ᱫᱚᱯᱮ ᱟᱹᱜᱩ ᱠᱤᱫᱤᱧᱟ?" ᱟᱫᱚ ᱠᱚ ᱢᱤᱛᱟᱹᱧ ᱠᱟᱱᱟ, "ᱵᱟᱢ ᱵᱟᱲᱟᱭᱟ, ᱛᱮᱦᱮᱧ ᱯᱟᱨᱟ ᱟᱢᱟᱜ ᱚᱲᱟᱜ ᱨᱟᱹᱯᱩᱫᱚᱜᱼᱟ?" ᱚᱱᱠᱟᱧ ᱠᱟᱱᱟ᱾ "ᱪᱮᱫ ᱞᱟᱹᱜᱤᱫ?" ᱤᱧ ᱢᱮᱛᱟᱭ ᱠᱟᱱᱟ᱾ ᱟᱫᱚᱧ ᱢᱮᱛᱟᱭ ᱠᱟᱱᱟ, "ᱱᱚᱣᱟ ᱢᱟ ᱜᱚᱵᱷᱢᱮᱱᱴ ᱦᱚᱸ ᱱᱟᱭ ᱨᱟᱹᱯᱩᱫ ᱠᱟᱱᱟ, ᱢᱟᱱᱮ ᱤᱧ ᱢᱟ ᱡᱟᱦᱟᱸ ᱨᱮ ᱚᱱᱟ ᱢᱤᱫ ᱵᱚᱠᱨᱟ ᱚᱲᱟᱜ ᱚᱱᱟ ᱮᱢ ᱠᱟᱛᱮᱫ ᱮ ᱢᱤᱛᱟᱹᱧᱟ, ᱚᱱᱟ ᱚᱸᱰᱮ ᱥᱟᱦᱟᱜ ᱢᱮ, ᱚᱸᱰᱮ ᱪᱟᱞᱟᱜ ᱢᱮ ᱵᱟᱹᱵᱩ, ᱱᱚᱸᱰᱮ ᱫᱚ ᱚᱥᱩᱵᱤᱫᱷᱟᱜ ᱠᱟᱱᱟ, ᱱᱚᱣᱟ ᱫᱚ ᱜᱚᱵᱷᱢᱮᱱᱴ ᱫᱚ ᱵᱟᱝ ᱠᱟᱱᱟ᱾" ᱟᱪᱪᱷᱟ, ᱱᱚᱰᱮ ᱟᱹᱵᱤᱱ ᱠᱚ ᱵᱮᱫᱚᱠᱷᱚᱞ ᱠᱮᱫ ᱵᱤᱱ ᱫᱚ, ᱱᱚᱣᱟ ᱴᱷᱟᱶ ᱨᱮᱫᱚ ᱱᱟᱦᱟᱜ ᱪᱮᱫ ᱠᱚ ᱵᱮᱱᱟᱣᱟ? ᱱᱚᱣᱟ ᱴᱷᱟᱶ ᱨᱮ? ᱦᱮᱸ᱾ ᱱᱚᱣᱟ ᱴᱷᱟᱶ ᱨᱮᱫᱚ ᱱᱚᱣᱟ ᱢᱚᱱᱫᱤᱨ ᱨᱮᱭᱟᱜ ᱢᱮᱱᱠᱷᱟᱱ ᱱᱚᱰᱮ ᱠᱚ ᱚᱲᱟᱜᱟ, ᱚᱲᱟᱜ ᱠᱟᱛᱮ ᱵᱟᱯᱞᱟ ᱚᱲᱟᱜ ᱠᱚ ᱵᱮᱱᱟᱣᱟ᱾ ᱠᱚᱞᱭᱟᱬ ᱢᱚᱱᱰᱚᱯ ᱱᱟᱦᱟᱜ ᱠᱚ ᱵᱮᱱᱟᱣᱟ᱾ ᱦᱳᱭ, ᱠᱚᱞᱭᱟᱬ ᱢᱚᱱᱰᱚᱯ ᱠᱚ ᱵᱮᱱᱟᱣᱟ᱾ ᱢᱟᱱᱮ ᱢᱤᱫ ᱦᱚᱲ 50 ᱵᱚᱪᱷᱚᱨ ᱱᱚᱣᱟ ᱴᱷᱟᱶ ᱨᱮ ᱛᱟᱦᱮᱸ ᱠᱟᱱᱟᱭ, ᱩᱱᱤᱭᱟᱜ ᱚᱲᱟᱜ ᱫᱩᱣᱟᱹᱨ ᱨᱟᱹᱯᱩᱫ ᱠᱟᱛᱮ ᱢᱚᱱᱫᱤᱨ ᱨᱟᱡᱚᱥᱣᱚ ᱵᱟᱲᱦᱟᱣ ᱵᱟᱠᱷᱨᱟ ᱥᱮ ᱦᱤᱱᱫᱩ ᱠᱚᱣᱟᱜ ᱥᱚᱝᱜᱚᱴᱷᱚᱱ ᱵᱟᱲᱦᱟᱣ ᱞᱟᱹᱜᱤᱫ ᱴᱟᱠᱟ ᱵᱟᱠᱷᱨᱟ ᱱᱚᱰᱮ ᱠᱚᱞᱭᱟᱬ ᱢᱚᱱᱰᱚᱯ ᱢᱤᱫᱴᱟᱝ ᱠᱚ ᱵᱮᱱᱟᱣᱟ᱾ ᱛᱚᱵᱮ ᱵᱚ ᱨᱚᱯᱚᱲᱟ, ᱱᱚᱣᱟ ᱦᱟᱴᱚᱰᱤ ᱵᱞᱚᱠ ᱨᱮᱱ ᱢᱤᱫ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ, ᱱᱚᱜᱼᱚᱭ ᱵᱤᱱ ᱟᱸᱡᱚᱢ ᱠᱮᱜᱼᱟ ᱱᱩᱠᱤᱱ ᱵᱟᱵᱟ ᱦᱚᱲ ᱛᱟᱹᱠᱤᱱ ᱴᱷᱮᱱ ᱠᱷᱚᱱ ᱠᱟᱛᱷᱟ ᱠᱚ, ᱪᱮᱫ ᱞᱮᱠᱟ ᱵᱤᱱ ᱞᱟᱹᱭᱟ ᱟᱨ ᱪᱮᱫ ᱱᱚᱣᱟ ᱤᱫᱤ ᱠᱟᱛᱮ ᱟᱹᱵᱤᱱᱟᱜ ᱦᱩᱫᱤᱥ ᱛᱟᱦᱮᱱᱟ? ᱪᱮᱫ ᱟᱹᱵᱤᱱ ᱡᱮᱦᱮᱛᱩ ᱢᱤᱫᱴᱟᱝ ᱵᱞᱚᱠ ᱨᱮᱱ ᱵᱤᱱ ᱛᱟᱦᱮᱱ ᱠᱟᱱᱟ᱾ ᱦᱳᱭ, ᱟᱹᱰᱤ ᱫᱩᱠ ᱜᱮ ᱟᱹᱭᱠᱟᱹᱣ ᱮᱱᱟ᱾ ᱟᱨ ᱫᱩᱠ ᱫᱚ ᱱᱚᱣᱟ ᱟᱹᱭᱠᱟᱹᱜ ᱠᱟᱱᱟ, ᱱᱚᱣᱟ ᱫᱤᱥᱚᱢ, ᱱᱚᱣᱟ ᱥᱤᱧᱚᱛ ᱫᱤᱥᱚᱢ ᱨᱮᱱ ᱟᱵᱚ ᱜᱮ ᱯᱩᱭᱞᱩ ᱦᱚᱲ ᱠᱟᱛᱮ ᱟᱨ ᱟᱵᱚ ᱪᱮᱛᱟᱱ ᱨᱮ ᱱᱚᱜᱼᱚ ᱱᱚᱝᱠᱟ ᱱᱟᱦᱟᱪᱟᱨ ᱱᱩᱠᱩ ᱪᱷᱟᱹᱛᱤᱠ ᱠᱚ ᱠᱚᱨᱟᱣᱮᱫᱼᱟ᱾ ᱟᱫᱚ ᱢᱤᱫ ᱞᱮᱠᱟᱛᱮ ᱚᱱᱮ ᱩᱱᱟᱹᱜ ᱪᱮᱦᱨᱟ ᱠᱚ ᱮᱲᱮᱭᱮᱫ ᱵᱚᱱᱟ, ᱟᱫᱚ ᱱᱚᱣᱟ ᱮᱲᱮ ᱦᱚᱪᱚᱭᱮᱱ ᱛᱮᱵᱚ ᱛᱮᱦᱮᱧ ᱱᱚᱣᱟ ᱫᱟᱹᱵᱤ ᱵᱟᱹᱠᱤᱱ ᱥᱚᱫᱚᱨ ᱫᱟᱲᱮᱭᱟᱫᱟ᱾ ᱯᱟᱴᱟ ᱠᱤᱱ ᱧᱟᱢ ᱞᱮᱫ ᱜᱮᱭᱟ, ᱠᱤᱱᱛᱩ ᱯᱟᱴᱟ ᱦᱚᱸᱠᱚ ᱟᱨ ᱠᱚ ᱨᱮᱡ ᱨᱩᱣᱟᱹᱲ ᱠᱮᱫ ᱠᱤᱱᱟ᱾ ᱮᱱᱠᱷᱟᱱ ᱟᱵᱚ ᱫᱚ ᱟᱫᱚ ᱱᱚᱜᱼᱚ ᱱᱚᱰᱮ ᱢᱩᱲ ᱠᱟᱛᱷᱟ ᱦᱩᱭᱩᱜ ᱠᱟᱱᱟ, ᱟᱵᱚ ᱥᱤᱠᱠᱷᱤᱛ ᱨᱮ ᱠᱟᱹᱴᱤᱡ ᱚᱵᱷᱟᱵᱽ ᱧᱚᱜ ᱟᱠᱟᱱᱟ, ᱡᱮᱴᱟ ᱵᱟᱵᱚ ᱴᱷᱤᱠᱟᱹ ᱫᱟᱲᱮᱭᱟᱫᱟ᱾ ᱚᱱᱟ ᱡᱟᱦᱟᱸ ᱰᱚᱠᱩᱢᱮᱱᱴᱥ ᱠᱚ ᱮᱢ ᱞᱮᱫ ᱛᱟᱦᱮᱸᱫ, ᱪᱮᱫ ᱚᱞ ᱞᱮᱱᱟ, ᱚᱱᱟ ᱵᱟᱵᱚ ᱴᱷᱤᱠᱟᱹ ᱫᱟᱲᱮᱭᱟᱫᱟ᱾ ᱱᱚᱣᱟ ᱥᱤᱠᱠᱷᱤᱛ ᱨᱮ ᱚᱵᱷᱟᱵᱽ ᱤᱫᱤ ᱠᱟᱛᱮ ᱟᱠᱚ ᱟᱹᱰᱤ ᱥᱚᱠᱛᱚ ᱱᱩᱠᱩ ᱪᱷᱟᱹᱛᱤᱠ ᱫᱚ ᱯᱷᱟᱭᱫᱟ ᱠᱚ ᱩᱴᱷᱟᱹᱣᱮᱫᱼᱟ ᱟᱵᱚ ᱴᱷᱮᱱ ᱠᱷᱚᱱᱟᱜ᱾ ᱟᱫᱚ ᱱᱚᱣᱟ ᱤᱫᱤ ᱠᱟᱛᱮ ᱟᱹᱞᱤᱧ ᱱᱤᱱᱟᱹᱜ ᱞᱤᱧ ᱢᱮᱱᱟ ᱡᱮ ᱥᱚᱨᱠᱟᱨ ᱡᱟᱦᱟᱸ ᱞᱮᱠᱟ ᱱᱤᱭᱚᱢ ᱟᱠᱟᱫᱼᱟ, ᱡᱟᱦᱟᱸ ᱡᱟᱭᱜᱟ ᱨᱮ ᱢᱤᱫ ᱦᱚᱲ ᱡᱩᱫᱤ 20 ᱵᱚᱪᱷᱚᱨ ᱫᱚ ᱛᱟᱦᱮᱸᱭᱮᱱᱟ, ᱮᱱᱠᱷᱟᱱ ᱚᱱᱟ ᱡᱟᱭᱜᱟ ᱨᱮ ᱴᱷᱟᱹᱣᱠᱟᱹ ᱯᱟᱴᱟ ᱜᱮ ᱧᱟᱢ ᱫᱟᱲᱮᱭᱟᱜᱼᱟ᱾ ᱠᱤᱱᱛᱩ ᱱᱚᱰᱮ ᱡᱟᱦᱟᱸ ᱞᱮᱠᱟ ᱠᱤᱪᱷᱤ ᱦᱚᱲᱟᱜ ᱚᱱᱟ ᱨᱟᱡᱽᱱᱤᱛᱤ ᱠᱷᱮᱲᱚ ᱱᱚᱰᱮ ᱪᱟᱹᱞᱩ ᱟᱠᱟᱱ ᱠᱷᱟᱹᱛᱤᱨ ᱛᱮ, ᱡᱮ ᱱᱚᱰᱮ ᱱᱩᱭ ᱟᱵᱚ ᱵᱚᱭᱦᱟ ᱦᱚᱸ, ᱟᱵᱚ ᱡᱟᱹᱛᱤ ᱵᱷᱟᱹᱭ ᱦᱚᱸ ᱮᱠᱞᱟ ᱤᱫᱤ ᱠᱟᱛᱮ ᱱᱚᱣᱟ ᱛᱟᱠ ᱠᱚ ᱧᱟᱢ ᱟᱠᱟᱫᱼᱟ, ᱟᱨ ᱦᱩᱭᱩᱜ ᱠᱟᱱᱟ ᱱᱚᱰᱮ ᱠᱷᱚᱱ ᱚᱱᱠᱟ ᱠᱚ ᱱᱟᱦᱟᱪᱟᱨ ᱟᱠᱟᱫᱮᱭᱟ᱾ ᱟᱫᱚ ᱟᱹᱞᱤᱧ ᱯᱟᱥᱴᱟ ᱠᱷᱚᱱ ᱱᱤᱱᱟᱹᱜ ᱫᱟᱹᱵᱤ ᱞᱤᱧ ᱫᱚᱦᱚᱭᱟ, ᱟᱯᱮᱭᱟᱜ ᱥᱳᱥᱟᱞ ᱢᱤᱰᱤᱭᱟ ᱢᱟᱫᱽᱫᱷᱚᱢ ᱛᱮ ᱱᱚᱣᱟ ᱫᱤᱥᱚᱢ ᱦᱚᱲ ᱴᱷᱮᱱ ᱥᱮᱴᱮᱨᱚᱜ ᱢᱟ, ᱥᱚᱨᱠᱟᱨ ᱦᱚᱸ ᱴᱷᱤᱠᱟᱹᱭ ᱢᱟ ᱡᱮ ᱱᱚᱝᱠᱟ ᱱᱟᱦᱟᱪᱟᱨ ᱫᱚ ᱟᱞᱚ ᱦᱩᱭᱩᱜ ᱢᱟ᱾ ᱱᱚᱣᱟ ᱥᱟᱫᱷᱤᱱ ᱵᱷᱟᱨᱚᱛ ᱨᱮ ᱡᱚᱛᱚ ᱦᱚᱲᱟᱜ ᱚᱫᱷᱤᱠᱟᱨ ᱦᱮᱱᱟᱜ, ᱛᱟᱦᱮᱱ ᱨᱮᱭᱟᱜ, ᱨᱚᱲ ᱨᱮᱭᱟᱜ, ᱡᱚᱛᱚ ᱞᱮᱠᱟᱱᱟᱜ ᱚᱫᱷᱤᱠᱟᱨ ᱱᱚᱰᱮ ᱵᱚᱱ ᱧᱟᱢ ᱴᱷᱤᱠ ᱟᱠᱟᱫᱼᱟ᱾ ᱪᱮᱫᱟᱜ ᱦᱩᱭᱩᱜ ᱠᱟᱱᱟ ᱱᱩᱭ ᱦᱚᱲ ᱫᱚ ᱱᱚᱝᱠᱟ ᱵᱚᱱ ᱱᱟᱦᱟᱪᱟᱨᱮ? ᱡᱩᱫᱤ ᱟᱯᱮ ᱯᱨᱚᱥᱟᱥᱚᱱ ᱯᱟᱥᱴᱟ ᱠᱷᱚᱱ ᱱᱚᱣᱟ ᱠᱟᱹᱢᱤ ᱦᱚᱨᱟ ᱯᱮ ᱤᱫᱤ ᱠᱮᱭᱟ, ᱮᱱᱠᱷᱟᱱ ᱟᱡ ᱵᱟᱠᱷᱨᱟ ᱦᱚᱸ ᱴᱷᱟᱶ ᱢᱤᱫᱴᱟᱝ ᱮᱢᱟᱭ ᱯᱮ, ᱚᱲᱟᱜ ᱫᱩᱣᱟᱹᱨ ᱦᱚᱸ ᱢᱤᱫᱴᱟᱝ ᱮᱢᱟᱭ ᱯᱮ, ᱛᱚᱵᱮ ᱮᱱᱟᱝ ᱜᱮ ᱠᱤᱱ ᱱᱟᱯᱟᱭᱚᱜᱼᱟ᱾ ᱵᱟᱠᱷᱟᱱ ᱫᱚ ᱱᱚᱣᱟ ᱟᱜᱟᱢ ᱫᱤᱱ ᱨᱮ ᱟᱵᱚ ᱥᱟᱱᱛᱟᱲ ᱯᱟᱥᱴᱟ, ᱥᱟᱱᱛᱟᱲ ᱵᱤᱨᱳᱫᱷ ᱯᱟᱥᱴᱟ ᱠᱷᱚᱱ ᱟᱹᱰᱤ ᱥᱮᱬᱟ ᱦᱩᱞᱥᱟᱹᱭ ᱢᱤᱫᱴᱟᱝ ᱵᱚ ᱮᱦᱚᱵ ᱢᱮᱱᱛᱮ ᱞᱤᱧ ᱢᱮᱱ ᱦᱚᱪᱚᱭᱮᱫᱼᱟ ᱞᱤᱧ᱾ ᱡᱮᱦᱮᱛᱩ ᱟᱯᱮ ᱢᱤᱫᱴᱟᱝ ᱵᱞᱚᱠ ᱨᱮᱯᱮ ᱥᱮᱱᱚᱜ ᱠᱟᱱᱟ, ᱟᱯᱮ ᱤᱭᱟᱹ ᱨᱮ, ᱟᱯᱮ ᱵᱞᱚᱠ ᱨᱮᱱ ᱡᱟᱦᱟᱸ ᱛᱤᱱᱟᱹᱜ ᱢᱟᱹᱡᱷᱤ ᱠᱚ ᱪᱮ ᱯᱟᱨᱜᱟᱱᱟ ᱠᱚ ᱮᱢᱟᱱ ᱜᱟᱶᱛᱟ ᱠᱚ ᱡᱟᱦᱟᱸ ᱛᱤᱱᱟᱹᱜ ᱢᱮᱱᱟᱜ ᱠᱚ, ᱪᱮᱫ ᱞᱮᱠᱟ ᱡᱩᱫᱤ ᱡᱟᱭᱜᱟ ᱵᱟᱹᱲᱤ ᱠᱚ ᱵᱟᱠᱚ ᱮᱢᱟ ᱪᱮ ᱵᱟᱠᱚ ᱛᱷᱟᱹᱭ ᱛᱟᱦᱮᱱᱟ, ᱟᱯᱮ ᱯᱟᱥᱴᱟ ᱠᱷᱚᱱ ᱪᱮᱫ ᱠᱚ ᱟᱡ ᱞᱟᱹᱜᱤᱫ ᱜᱚᱲᱚ ᱥᱚᱦᱚᱫ ᱪᱮ ᱟᱜᱟᱢᱤ ᱯᱚᱫᱚᱠᱷᱮᱯ ᱚᱠᱟ ᱞᱮᱠᱟ ᱯᱮ ᱦᱟᱛᱟᱣᱟ? ᱦᱳᱭ, ᱟᱫᱚ ᱱᱚᱣᱟ ᱫᱚ ᱱᱟᱦᱟᱜ ᱟᱵᱚ ᱢᱟᱹᱡᱷᱤ ᱯᱟᱨᱜᱟᱱᱟ ᱢᱚᱦᱚᱞ ᱴᱷᱮᱱ ᱱᱚᱣᱟ ᱠᱟᱛᱷᱟ ᱵᱚ ᱤᱫᱤ ᱜᱮᱭᱟᱵᱚ᱾ ᱟᱨ ᱦᱩᱭᱩᱜ ᱠᱟᱱᱟ, ᱱᱚᱣᱟ ᱤᱫᱤ ᱠᱟᱛᱮᱫ ᱦᱩᱭᱩᱜ ᱠᱟᱱᱟ ᱢᱤᱥᱚᱱ ᱥᱟᱨᱱᱟ ᱴᱷᱮᱱ ᱱᱚᱣᱟ ᱠᱟᱛᱷᱟ ᱵᱚ ᱫᱚᱦᱚᱭᱟᱵᱚ᱾ ᱡᱮ ᱱᱚᱰᱮ ᱡᱩᱫᱤ ᱱᱩᱠᱩ ᱫᱚᱞᱛᱮ ᱡᱩᱫᱤ ᱪᱮᱫ ᱦᱚᱸ ᱵᱟᱭ ᱜᱟᱱᱚᱜ ᱠᱟᱱᱟ, ᱫᱷᱚᱨᱚ ᱛᱚᱦᱥᱤᱞ, ᱱᱚᱣᱟ ᱟᱵᱚ ᱦᱟᱴᱩᱲᱤ ᱛᱚᱦᱥᱤᱞ ᱡᱩᱫᱤ ᱪᱮᱫ ᱦᱚᱸ ᱜᱚᱲᱚ ᱥᱚᱦᱚᱫ ᱵᱟᱭ ᱮᱢᱚᱜ ᱠᱟᱱᱟ, ᱪᱮ ᱵᱟᱠᱷᱟᱱ ᱱᱚᱰᱮᱱ ᱠᱚ ᱯᱨᱚᱥᱟᱥᱚᱱ ᱦᱚᱸ ᱩᱱᱟᱹᱜ ᱜᱚᱲᱚ ᱵᱟᱠᱚ ᱮᱢᱚᱜ ᱠᱟᱱᱟ, ᱱᱚᱣᱟ ᱨᱮᱭᱟᱜ ᱪᱮᱛᱟᱱ ᱫᱷᱟᱯ ᱨᱮ ᱱᱚᱣᱟ ᱠᱟᱛᱷᱟ ᱫᱚᱵᱚ ᱨᱟᱠᱟᱵ ᱢᱮᱱᱛᱮ ᱞᱤᱧ ᱢᱮᱱ ᱦᱚᱪᱚᱭᱮᱫᱼᱟ ᱞᱤᱧ᱾ ᱟᱞᱮ ᱱᱤᱛᱚᱜ ᱢᱮᱱᱟᱜ ᱞᱮᱭᱟ ᱯᱩᱱᱭᱟᱹ ᱠᱚᱲᱟ ᱜᱤᱫᱽᱨᱟᱹ ᱟᱨ ᱵᱟᱨᱭᱟ ᱵᱟᱹᱦᱩ ᱟᱨ ᱵᱟᱨᱭᱟ ᱡᱟᱹᱭ ᱠᱚᱨᱟᱲ ᱜᱚᱲᱚᱢ ᱠᱤᱱ᱾ ᱛᱤᱱᱟᱹᱜ ᱫᱤᱱ ᱦᱩᱭᱱᱟ ᱱᱚᱣᱟ ᱫᱟᱨᱮ ᱵᱩᱴᱟᱹ ᱨᱮ ᱢᱮᱱᱟᱜ ᱯᱮᱭᱟ? ᱢᱟᱲᱟᱝ ᱟᱜ ᱜᱩᱨᱩᱵᱟᱨ, ᱱᱤᱭᱟᱹ ᱫᱚ ᱵᱟᱝᱟ, ᱪᱟᱞᱟᱣ ᱮᱱᱟ ᱜᱩᱨᱩᱵᱟᱨ ᱪᱮ ᱤᱱᱟᱹ ᱨᱟᱹᱯᱩᱫ ᱛᱟᱭᱚᱢ ᱫᱚ ᱚᱸᱰᱮ ᱜᱮᱞᱤᱧ ᱛᱟᱦᱮᱸ ᱠᱟᱱᱟ, ᱚᱱᱟ ᱫᱟᱜ ᱨᱮᱜᱮ᱾ ᱮᱱᱠᱷᱟᱱ ᱚᱱᱟ ᱫᱟᱜ 10-12 ᱫᱤᱱ ᱦᱩᱭᱩᱜ ᱠᱟᱱᱟ᱾ ᱫᱟᱜ ᱡᱚᱦᱚᱜ ᱫᱚ ᱱᱚᱜᱼᱚ ᱱᱚᱝᱠᱟ ᱞᱮ ᱛᱚᱯᱟᱭᱮᱱᱟ ᱟᱨ ᱱᱚᱣᱟ ᱯᱟᱨᱠᱚᱢ ᱞᱟᱛᱟᱨ ᱨᱮᱞᱮ ᱥᱩᱸᱫᱩᱡ ᱮᱱᱟ᱾ ᱚᱱᱠᱟ ᱠᱟᱛᱮ ᱞᱤᱧ ᱛᱟᱦᱮᱸᱭᱮᱱᱟ᱾ ᱛᱟᱭᱚᱢ ᱫᱚ ᱫᱚᱥᱟᱨ ᱦᱤᱞᱳᱜ ᱫᱟᱜ, ᱫᱚᱥᱟᱨ ᱦᱤᱞᱳᱜ ᱠᱷᱟᱡ ᱠᱚ ᱢᱮᱱᱮᱜᱼᱟ, ᱜᱟᱹᱰᱭᱟᱹ ᱛᱮ ᱡᱚᱛᱚ ᱞᱮ ᱞᱮᱣᱫᱟ ᱜᱤᱰᱤᱭᱟᱯᱮᱭᱟ᱾ ᱮᱱᱠᱷᱟᱡ ᱤᱧ ᱫᱩᱧ ᱪᱟᱞᱟᱣᱮᱱᱟ, ᱱᱩᱜᱼᱩ ᱱᱩᱭ ᱢᱮᱨᱚᱢᱮ ᱤᱫᱤ ᱠᱮᱫ ᱠᱚ ᱠᱷᱟᱡ, ᱢᱮᱨᱚᱢᱤᱧ ᱤᱫᱤ ᱦᱚᱴᱚ ᱟᱭ ᱛᱮ ᱤᱧ ᱦᱤᱡᱩᱜ ᱛᱮᱫᱚ ᱯᱟᱨᱠᱚᱢ ᱠᱚ ᱤᱫᱤ ᱠᱟᱛᱮ ᱦᱟᱱᱟ ᱵᱟᱡᱟᱨ ᱚᱱᱟ ᱫᱟᱜ ᱛᱮᱫ ᱠᱚᱠᱚ ᱫᱩᱞᱮᱜᱼᱟ, ᱚᱱᱟ ᱪᱷᱮᱱᱟ ᱫᱟᱜ ᱠᱚ ᱮᱢᱟᱱ ᱛᱮ ᱚᱸᱰᱮ ᱤᱫᱤ ᱠᱟᱛᱮ ᱠᱚ ᱤᱭᱟᱹ ᱟᱠᱟᱜᱼᱟ, ᱜᱤᱰᱤ ᱟᱠᱟᱜᱼᱟ ᱠᱚ᱾ ᱚᱠᱟ ᱯᱟᱨᱠᱚᱢ? ᱱᱚᱜᱼᱚ ᱱᱚᱣᱟ ᱯᱟᱨᱠᱚᱢ ᱟᱨ ᱦᱟᱱᱟ ᱯᱟᱨᱠᱚᱢ, ᱱᱚᱜᱼᱚ ᱱᱚᱣᱟ ᱯᱟᱨᱠᱚᱢ ᱠᱚᱨᱮ ᱫᱚ ᱡᱤᱱᱤᱥ ᱞᱤᱧ ᱫᱚᱦᱚ ᱞᱮᱜᱼᱟ᱾ ᱮᱱᱠᱷᱟᱡ ᱫᱚᱥᱟᱨ ᱦᱤᱞᱳᱜ ᱠᱷᱟᱡ ᱤᱧ ᱢᱮᱛᱟᱣ ᱠᱟᱱᱟ, ᱱᱚᱜᱼᱚ ᱱᱚᱝᱠᱟ ᱠᱷᱟᱡ ᱫᱚ ᱮᱱᱠᱷᱟᱡ ᱧᱤᱫᱟᱹ ᱧᱩᱛᱟᱹ ᱪᱮᱫ ᱵᱚ ᱪᱤᱠᱟᱹᱭᱟ? ᱫᱟᱠᱟ ᱴᱩᱠᱩᱡ ᱦᱚᱸ ᱤᱱᱟᱹ ᱦᱤᱞᱳᱜ ᱰᱟᱹᱝᱨᱤ ᱠᱚ ᱡᱚᱢᱟᱜ ᱞᱮᱭᱟ, ᱫᱟᱠᱟ ᱠᱚᱠᱚ ᱚᱪᱚᱜ ᱜᱤᱰᱤ ᱠᱟᱜᱼᱟ᱾ ᱮᱱᱠᱷᱟᱱ ᱫᱚ ᱛᱟᱭᱚᱢ ᱱᱚᱰᱮ ᱯᱮ ᱦᱮᱡ ᱮᱱᱟ? ᱛᱟᱭᱚᱢ ᱫᱚ ᱠᱚ ᱢᱮᱱᱮᱜᱼᱟ, ᱞᱟᱜᱮ ᱛᱮᱦᱮᱧ ᱵᱷᱤᱛᱨᱤ ᱛᱮᱯᱮ ᱪᱟᱞᱟᱜ ᱠᱷᱟᱡ ᱪᱟᱞᱟᱜ ᱯᱮ, ᱵᱟᱠᱷᱟᱡ ᱡᱚᱛᱚᱣᱟᱜ ᱞᱩᱜᱽᱲᱤ ᱞᱟᱯᱚ ᱤᱫᱤ ᱠᱟᱛᱮ ᱜᱟᱹᱰᱭᱟᱹ ᱨᱮᱞᱮ ᱞᱮᱣᱫᱟ ᱜᱤᱰᱤ ᱠᱟᱜᱼᱟ᱾ ᱮᱱᱠᱷᱟᱡ ᱫᱚ ᱵᱟᱫᱽᱫᱷᱚ ᱠᱟᱛᱮ ᱱᱩᱭ ᱠᱩᱲᱤ ᱜᱤᱫᱽᱨᱟᱹᱭ ᱨᱟᱜ ᱠᱮᱜᱼᱟ᱾ ᱩᱱᱤ ᱚᱠᱚᱭ ᱟᱭᱮᱥ, ᱩᱱᱤ ᱢᱮᱛᱟᱭ ᱠᱟᱱᱟᱭ, "ᱨᱟᱹᱯᱩᱫ ᱠᱮᱜᱼᱟᱢ, ᱚᱠᱟᱨᱮᱢ ᱮᱢ ᱟᱠᱟᱫ ᱠᱚᱣᱟ ᱚᱸᱰᱮ ᱤᱫᱤ ᱦᱚᱴᱚ ᱠᱟᱠᱚ ᱢᱮ, ᱚᱠᱟᱨᱮᱢ ᱮᱢ ᱟᱠᱟᱫ ᱠᱚᱣᱟ ᱚᱸᱰᱮ ᱤᱫᱤ ᱦᱚᱴᱚ ᱠᱟᱠᱚ ᱢᱮ, ᱪᱮ ᱱᱩᱠᱩ ᱫᱚ ᱚᱠᱟ ᱨᱮᱠᱚ ᱤᱭᱟᱹᱜᱼᱟ? ᱱᱚᱰᱮ ᱦᱚᱸ ᱱᱚᱣᱟ ᱯᱩᱲᱤᱭᱟᱹ ᱨᱮᱦᱚᱸ ᱵᱟᱢ ᱛᱟᱦᱮᱸ ᱦᱚᱪᱚ ᱟᱠᱚ ᱠᱟᱱᱟᱢ, ᱞᱟᱜᱟ ᱜᱤᱰᱤᱭᱮᱫ ᱠᱚᱣᱟᱢ᱾ ᱮᱱᱠᱷᱟᱡ ᱚᱠᱟ ᱨᱮᱠᱚ ᱪᱟᱞᱟᱜᱼᱟ?" ᱮᱱᱠᱷᱟᱡ ᱮ ᱢᱮᱱᱮᱜᱼᱟ, ᱟᱭᱮᱥ ᱫᱚ ᱱᱟᱦᱟᱜ ᱚᱠᱚᱭ ᱠᱟᱱᱟ? ᱟᱭᱮᱥ ᱡᱟᱦᱟᱸᱭ ᱵᱤᱱ ᱧᱩᱛᱩᱢᱮ ᱠᱟᱱ ᱫᱚ ᱚᱠᱚᱭ ᱠᱟᱱᱟᱭ ᱩᱱᱤ ᱫᱚ? ᱩᱱᱤ ᱵᱚᱲᱚ ᱵᱟᱹᱵᱩ ᱠᱚ ᱢᱮᱛᱟᱭ ᱛᱷᱟᱱᱟ ᱨᱤᱱᱤᱡ ᱡᱚᱛᱚ ᱠᱷᱚᱱ ᱟᱭᱮᱥ, ᱩᱱᱤ᱾ ᱛᱟᱭᱚᱢ ᱫᱚ ᱢᱮᱱᱮᱜᱼᱟᱭ, "IB ᱨᱮ ᱪᱟᱞᱟᱣ ᱠᱟᱛᱮ ᱛᱟᱦᱮᱱ ᱯᱮ", ᱢᱮᱛᱟᱭ ᱠᱟᱱᱟ᱾ IB ᱨᱮ ᱡᱩᱫᱤ ᱫᱟᱨᱮ ᱵᱩᱴᱟᱹ ᱨᱮᱠᱚ ᱪᱟᱞᱟᱜᱼᱟ, ᱛᱟᱦᱮᱱᱟ, ᱱᱚᱰᱮ ᱦᱚᱸ ᱫᱟᱨᱮ ᱵᱩᱴᱟᱹ ᱨᱮ ᱢᱮᱱᱟᱜ ᱠᱚᱣᱟ, ᱛᱟᱦᱮᱸ ᱦᱚᱪᱚᱣᱟᱱ ᱠᱚ ᱱᱚᱰᱮ ᱜᱮ, ᱪᱮᱫ ᱪᱤᱠᱟᱢ ᱞᱟᱜᱟᱭᱮᱫ ᱠᱚᱣᱟ? ᱮᱱᱠᱷᱟᱡ ᱢᱮᱱᱮᱫᱼᱟ, ᱢᱤᱫᱴᱤᱡ ᱨᱩᱢᱤᱧ ᱮᱢᱟ ᱯᱮᱭᱟ, ᱟᱯᱮᱭᱟᱜ ᱡᱤᱱᱤᱥ ᱯᱚᱛᱨᱚ ᱫᱚᱦᱚ ᱞᱟᱜᱟᱫ ᱟᱭᱵᱤ ᱨᱮ᱾ ᱮᱱᱠᱷᱟᱡ ᱫᱚ ᱚᱸᱰᱮᱱ ᱩᱱᱠᱩ ᱟᱠᱚᱨᱮᱱ ᱠᱟᱹᱢᱤ ᱠᱚᱜᱮ ᱟᱨ ᱛᱤᱱᱟᱹᱜ ᱦᱚᱲ ᱦᱮᱡ ᱠᱟᱛᱮ ᱦᱟᱱᱟ ᱨᱩᱢ ᱠᱚ ᱫᱮᱠᱷᱟᱣᱟᱫ ᱞᱮᱭᱟ᱾ ᱟᱫᱚ ᱚᱱᱟ ᱫᱚ ᱯᱩᱨᱟᱹ ᱠᱟᱫᱷᱟᱲ ᱠᱟᱱᱟ, ᱠᱷᱟᱹᱞᱤ ᱥᱚ ᱠᱟᱱᱟ, ᱠᱷᱟᱹᱞᱤ ᱤᱭᱟᱹ ᱜᱚ ᱢᱟᱲᱟ ᱢᱟᱲᱟ ᱜᱮ ᱪᱮᱫ ᱠᱚᱪᱚ ᱠᱷᱟᱹᱞᱤ ᱱᱩᱱᱟᱹᱜ ᱫᱟᱹᱨᱭᱟᱹ ᱛᱮ ᱤᱭᱟᱹ ᱰᱟᱹᱝ ᱟᱠᱟᱱᱟ᱾ ᱚᱱᱟ ᱠᱷᱟᱨᱟᱯ ᱜᱮᱭᱟ ᱪᱮ ᱱᱚᱣᱟ ᱚᱲᱟᱜ? ᱱᱚᱣᱟ ᱨᱮ ᱵᱟᱠᱚ ᱠᱟᱨᱵᱟᱨ ᱟᱪᱪᱷᱟ, ᱱᱚᱰᱮ ᱠᱷᱚᱱ ᱛᱤᱱᱟᱹᱜ ᱫᱤᱱ ᱛᱟᱦᱮᱱ ᱯᱮ ᱠᱚ ᱢᱮᱛᱟ ᱯᱮ ᱠᱟᱱᱟ? ᱥᱮ ᱛᱤᱱᱟᱹᱜ ᱫᱤᱱ? ᱢᱮᱛᱟ ᱞᱮ ᱠᱟᱱᱟ ᱠᱚ, ᱛᱤᱥ ᱯᱮ ᱚᱰᱚᱠᱚᱜᱼᱟ? ᱫᱤᱱ ᱜᱮᱠᱚ ᱢᱮᱛᱟ ᱞᱮ ᱠᱟᱱᱟ, ᱱᱚᱰᱮ ᱠᱷᱚᱡ ᱛᱤᱱᱟᱹᱜ ᱞᱟᱜᱮ ᱯᱮ ᱪᱟᱞᱟᱜᱼᱟ, ᱩᱱᱟᱹᱜ ᱵᱮᱥᱚᱜᱼᱟ᱾ ᱦᱮᱞᱮ, ᱚᱲᱟᱜ ᱵᱮᱱᱟᱣ ᱢᱟ ᱛᱚ ᱵᱟᱭ ᱥᱚᱦᱚᱡᱟ, ᱱᱤᱛᱚᱜ ᱯᱩᱭᱥᱟᱹ ᱵᱟᱹᱪᱩᱜ ᱟᱱᱟ᱾ ᱯᱩᱭᱥᱟᱹ ᱵᱟᱹᱪᱩᱜ ᱟᱱᱟ, ᱤᱱᱟᱹ ᱦᱩᱲᱩ ᱛᱤᱱᱟᱹᱜ ᱜᱟᱱ ᱛᱟᱦᱮᱸ ᱠᱟᱱᱟ, ᱚᱱᱟ ᱦᱚᱞᱟᱭ ᱟᱹᱠᱷᱨᱤᱧ ᱟᱠᱟᱫᱼᱟ᱾ ᱟᱨ ᱦᱩᱰᱤᱧ ᱦᱩᱰᱤᱧ ᱛᱮ ᱱᱤᱝᱠᱟᱹ ᱦᱟᱥᱟ ᱞᱮ ᱜᱤᱰᱤ ᱧᱚᱜ ᱟᱠᱟᱫᱼᱟ, ᱚᱱᱟ ᱟᱞᱮᱭᱟᱜ ᱤᱭᱟᱹ ᱨᱮ ᱦᱩᱱᱟᱹᱝ ᱤᱫᱤ ᱠᱟᱛᱮᱫ ᱚᱸᱰᱮ ᱞᱮ ᱠᱩᱸᱵᱟᱹ ᱧᱚᱜᱟ᱾ ᱟᱨ ᱵᱟᱠᱷᱟᱡ ᱢᱟ ᱱᱚᱝᱠᱟ ᱢᱟ ᱧᱤᱫᱟᱹ ᱧᱩᱛᱟᱹ ᱠᱩᱲᱤ ᱦᱚᱯᱚᱱ ᱱᱚᱰᱮ ᱞᱮ ᱛᱟᱦᱮᱱᱟ᱾ ᱚᱱᱮ ᱱᱤᱛᱚᱜ ᱱᱚᱰᱮ ᱟᱯᱮ ᱟᱹᱣᱨᱤ ᱦᱤᱡᱩᱜ ᱛᱮ ᱚᱸᱰᱮ ᱠᱚ ᱫᱩᱲᱩᱵ ᱞᱮᱱᱟ᱾ ᱩᱱᱠᱩ ᱠᱚ ᱢᱮᱱᱟ, ᱡᱟᱦᱟᱸᱭ ᱡᱟᱦᱟᱱᱟᱜ ᱮ ᱢᱮᱱ ᱟᱠᱟᱫ ᱠᱷᱟᱡ ᱪᱮᱫ ᱞᱮ ᱪᱤᱠᱟᱹ ᱯᱮᱭᱟ, ᱚᱱᱟ ᱨᱮᱭᱟᱜ ᱦᱤᱥᱟᱹᱵ ᱵᱟᱝᱟ᱾ ᱟᱞᱮ ᱢᱟ ᱪᱤᱞᱤ ᱦᱚᱸ ᱵᱟᱞᱮ ᱢᱮᱱ ᱫᱟᱲᱮᱭᱟᱠᱚᱣᱟ᱾ ᱡᱩᱫᱤ ᱞᱮ ᱢᱮᱛᱟ ᱠᱚ ᱠᱷᱟᱡ, ᱱᱚᱰᱮ ᱪᱮᱫ ᱠᱚ ᱪᱤᱠᱟᱹ ᱞᱮᱭᱟ, ᱚᱱᱟ ᱦᱚᱸ ᱵᱟᱭ ᱢᱮᱱᱚᱜᱚᱜ ᱠᱟᱱᱟ᱾ ᱟᱪᱪᱷᱟ, ᱱᱚᱰᱮ ᱱᱤᱛᱚᱜ ᱡᱚᱢ ᱧᱩ ᱠᱚ ᱪᱮᱫ ᱞᱮᱠᱟ ᱯᱮ ᱧᱟᱢᱮᱫᱼᱟ? ᱚᱠᱟ ᱨᱮᱯᱮ ᱟᱨᱮᱧᱡᱮᱜᱼᱟ? ᱚᱠᱟ ᱨᱮᱞᱮ ᱟᱨᱮᱧᱡᱮᱜᱼᱟ? ᱡᱚᱢ ᱧᱩ ᱠᱚ ᱡᱚᱛᱚ ᱦᱩᱱᱟᱹᱝ ᱪᱟᱣᱞᱮ ᱠᱚ ᱢᱟᱞᱮ ᱫᱚᱦᱚ ᱞᱮᱫ, ᱡᱚᱛᱚ ᱢᱟᱠᱚ ᱚᱠᱚᱭ ᱚᱠᱟ ᱥᱮᱫ ᱠᱚ ᱤᱫᱤᱭᱟᱱᱟ᱾ ᱱᱤᱛᱚᱜ ᱢᱤᱫ ᱵᱚᱥᱛᱟ ᱪᱟᱣᱞᱮ ᱛᱟᱦᱮᱸ ᱠᱟᱱᱟ, ᱚᱱᱟ ᱵᱚᱥᱛᱟ ᱨᱮ ᱱᱤᱛᱚᱜ ᱚᱱᱟ ᱜᱮᱞᱮ ᱡᱚᱡᱚᱢ ᱠᱟᱱᱟ᱾ ᱟᱨ ᱱᱟᱞᱦᱟ ᱛᱩᱢᱟᱹᱞ ᱦᱚᱸ ᱛᱤ ᱡᱟᱸᱜᱟ ᱡᱚᱛᱚ ᱦᱚᱲᱟᱜ ᱤᱭᱟᱹᱭᱮᱱᱟ, ᱚᱠᱚᱭ ᱦᱚᱸ ᱵᱟᱠᱚ ᱚᱰᱚᱠᱚᱜ ᱠᱟᱱᱟ᱾ ᱚᱠᱟ ᱨᱮᱞᱮ ᱱᱟᱞᱦᱟ ᱛᱩᱢᱟᱹᱞᱟ? ᱜᱤᱫᱽᱨᱟᱹ ᱦᱚᱸᱠᱤᱱ ᱵᱚᱛᱚᱨᱚᱜ ᱠᱟᱱᱟ ᱱᱟᱞᱦᱟ ᱛᱩᱢᱟᱹᱞ ᱦᱚᱸ, ᱱᱮᱜᱼᱮ ᱱᱤᱠᱤᱱ ᱠᱚᱲᱟ ᱜᱤᱫᱽᱨᱟᱹ ᱜᱮ᱾ ᱟᱨ ᱵᱟᱨᱭᱟ ᱢᱟ ᱦᱟᱱᱛᱮ ᱵᱤᱫᱮᱥ ᱨᱮ ᱢᱮᱱᱟᱜ ᱠᱤᱱᱟ, ᱱᱟᱞᱦᱟ ᱠᱤᱱ ᱪᱟᱞᱟᱣ ᱟᱠᱟᱱᱟ᱾ ᱚᱱᱛᱮ ᱠᱤᱱ ᱪᱟᱞᱟᱣ ᱟᱠᱟᱱᱟ᱾ ᱩᱱᱠᱤᱱ ᱦᱚᱸᱠᱤᱱ ᱟᱹᱲᱤᱥᱚᱜ ᱠᱟᱱᱟ, ᱪᱮᱫ ᱞᱮᱠᱟᱛᱮ ᱚᱲᱟᱜ ᱞᱤᱧ ᱪᱟᱞᱟᱜᱼᱟ, ᱚᱠᱟ ᱨᱮᱞᱤᱧ ᱛᱟᱦᱮᱱᱟ᱾ ᱩᱱᱠᱤᱱ ᱦᱚᱸ ᱦᱩᱱᱟᱹᱝ ᱱᱟᱞᱦᱟ ᱠᱟᱛᱮ ᱯᱩᱭᱥᱟᱹ ᱠᱚᱨᱮ ᱦᱚᱸᱠᱤᱱ ᱵᱷᱮᱡᱟᱭᱟ᱾ ᱩᱱᱠᱤᱱ ᱫᱚ ᱱᱤᱡᱮ ᱵᱟᱦᱟᱫᱩᱨᱤ ᱛᱮ ᱦᱟᱸᱰᱮ ᱱᱟᱰᱮ ᱤᱭᱟᱹ ᱠᱟᱛᱮᱫ ᱟᱹᱠᱤᱱ ᱠᱤᱱ ᱚᱞᱚᱜ ᱠᱟᱱᱟ᱾ ᱮᱱᱠᱷᱟᱱ ᱩᱱᱠᱤᱱ ᱦᱚᱸᱛᱚ ᱯᱩᱭᱥᱟᱹ ᱦᱚᱸ ᱵᱟᱹᱠᱤᱱ ᱮᱢᱟ ᱞᱮᱭᱟ᱾ ᱪᱮᱫ ᱞᱮᱠᱟ ᱨᱮᱞᱮ ᱛᱟᱦᱮᱱᱟ, ᱤᱱᱟᱹ ᱠᱟᱹᱴᱤᱡ ᱵᱩᱫᱷᱤ ᱞᱟᱹᱭ ᱟᱞᱮ ᱯᱮ, ᱚᱠᱟ ᱨᱮᱞᱮ ᱛᱟᱦᱮᱱᱟ, ᱠᱟᱹᱴᱤᱡ ᱤᱱᱟᱹ ᱨᱮᱭᱟᱜ ᱥᱟᱦᱟᱡᱽᱡᱚ ᱞᱮ ᱟᱯᱮ ᱪᱮᱛᱟᱱ ᱨᱮᱞᱮ ᱠᱷᱚᱡᱚᱜ ᱠᱟᱱᱟ ᱵᱟᱵᱟ, ᱟᱨ ᱪᱮᱫ ᱦᱚᱸ ᱵᱟᱝ᱾ ᱟᱸᱡᱚᱢ ᱠᱮᱜᱼᱟ ᱯᱮ ᱜᱚᱢᱠᱮ ᱛᱟᱹᱠᱤᱱ ᱴᱷᱮᱱ ᱠᱷᱚᱱ, ᱟᱜᱟᱢ ᱫᱤᱱ ᱨᱮ ᱱᱚᱰᱮᱱ ᱠᱚ ᱯᱨᱚᱥᱟᱥᱚᱱ, ᱦᱟᱴᱳᱰᱤ ᱛᱚᱦᱥᱤᱞᱫᱟᱨ ᱪᱮ ᱥᱚᱵ ᱠᱚᱞᱮᱠᱴᱚᱨ, ᱠᱚᱞᱮᱠᱴᱚᱨ ᱠᱚ ᱡᱩᱫᱤ ᱱᱚᱣᱟ ᱴᱷᱟᱶ ᱪᱮ ᱱᱩᱭ ᱜᱚᱢᱠᱮ ᱞᱟᱹᱜᱤᱫ ᱡᱟᱦᱟᱸᱭᱟᱜ ᱚᱲᱟᱜ ᱱᱤᱛᱚᱜ ᱠᱚ ᱨᱟᱹᱯᱩᱫ ᱟᱠᱟᱫ, ᱩᱱᱤ ᱞᱟᱹᱜᱤᱫ ᱪᱮᱫ ᱦᱚᱸ ᱠᱟᱹᱢᱤ ᱦᱚᱨᱟ ᱵᱟᱝ ᱠᱚ ᱟᱜᱟᱣᱟ, ᱮᱱᱠᱷᱟᱱ ᱫᱚ ᱫᱟᱨᱟᱭ ᱠᱟᱱ ᱫᱤᱱ ᱨᱮ ᱱᱚᱣᱟ ᱦᱟᱴᱳᱰᱤ ᱵᱞᱚᱠ ᱪᱮ ᱠᱮᱣᱚᱱᱡᱷᱚᱨ ᱡᱮᱞᱟ ᱨᱮᱱ ᱢᱟᱹᱡᱷᱤ ᱯᱟᱨᱜᱟᱱᱟ ᱪᱮ ᱢᱤᱥᱚᱱ ᱥᱟᱨᱱᱟ ᱜᱟᱶᱛᱟ ᱯᱟᱥᱴᱟ ᱠᱷᱚᱱ ᱢᱟᱨᱟᱝ ᱡᱩᱞᱩᱥ ᱠᱚ ᱚᱰᱚᱠᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱡᱟᱹᱥᱛᱤ ᱵᱟᱲᱟᱭ ᱞᱟᱹᱜᱤᱫ ᱟᱞᱮ ᱥᱟᱶ ᱡᱚᱲᱟᱣ ᱨᱮ ᱛᱟᱦᱮᱱ ᱯᱮ᱾ ᱢᱟ ᱛᱚᱵᱮ ᱡᱚᱦᱟᱨ᱾